ᱤᱧ ᱚᱠᱟᱧ ᱞᱟᱹᱭ ᱠᱮᱫ ᱛᱟᱞᱟᱝᱟ, ᱤᱧᱤᱧ ᱟᱸᱡᱚᱢᱮᱫ ᱛᱟᱞᱟᱝᱟ ᱟᱨᱤᱧ ᱧᱮᱞᱮᱫ ᱛᱟᱵᱚᱱᱟ, ᱦᱮᱸ ᱥᱮ? ᱚᱱᱟᱛᱮ ᱤᱧ ᱫᱚ ᱱᱚᱣᱟ ᱫᱚᱧ ᱞᱟᱹᱭ ᱠᱮᱫᱟ᱾ ᱤᱧ ᱫᱚ ᱱᱚᱣᱟ ᱫᱚ ᱵᱟᱹᱧ ᱛᱚᱨᱠᱚᱭᱮᱫᱟ ᱟᱯᱮ ᱠᱚ ᱥᱟᱝ ᱫᱚ, ᱡᱮ ᱥᱟᱨᱱᱟ ᱠᱟᱱᱟ ᱥᱮ ᱥᱟᱹᱨᱤ ᱠᱟᱱᱟ ᱥᱮ ᱚᱠᱟᱨᱮ ᱠᱟᱱᱟ ᱵᱚᱱ, ᱦᱮᱸ ᱥᱮ? ᱟᱫ ᱟᱠᱟᱱᱟ ᱵᱚᱱ ᱥᱮ ᱢᱮᱱᱟᱜ ᱵᱚᱱᱟ, ᱚᱱᱟ ᱫᱚ ᱵᱟᱝ᱾ ᱤᱧᱟᱹᱜ ᱫᱚ ᱢᱮᱱ ᱠᱮᱜ ᱟᱹᱧ ᱡᱮ ᱟᱞᱮ ᱡᱚᱠᱷᱚᱱ ᱵᱮᱝᱜᱚᱞ ᱨᱮᱜᱮ ᱟᱯᱱᱟᱨᱟᱜ ᱦᱚᱸ ᱡᱟᱱᱟᱢ ᱦᱩᱭ ᱞᱮᱱᱟ ᱥᱮ, ᱟᱫᱚ ᱵᱮᱝᱜᱚᱞ ᱨᱮᱫᱚ ᱦᱩᱰᱤᱧ ᱠᱷᱚᱱ ᱜᱮ ᱟᱸᱡᱚᱢ ᱟᱠᱟᱱ ᱛᱟᱦᱮᱸᱫ ᱥᱟᱹᱨᱤ ᱫᱷᱚᱨᱚᱢ᱾ ᱠᱤᱱᱛᱩ ᱱᱤᱛᱚᱜ ᱫᱚ ᱡᱮᱦᱮᱛᱩ ᱦᱟᱱᱛᱮ ᱱᱟᱛᱮ ᱵᱚᱱ ᱫᱟᱬᱟᱱ ᱠᱟᱱᱟ, ᱟᱫᱚ ᱡᱚᱠᱷᱚᱱ ᱜᱮ ᱪᱟᱞᱟᱣ ᱦᱩᱭᱩᱜ ᱠᱟᱱᱟ ᱩᱲᱤᱥᱥᱟ ᱠᱚ ᱥᱮᱫ ᱠᱤᱝᱵᱟ ᱱᱚᱜᱼᱚᱭ ᱵᱤᱦᱟᱨ ᱠᱤᱝᱵᱟ ᱥᱤᱝᱵᱷᱩᱢ, ᱚᱱᱟ ᱫᱷᱟᱨᱮ ᱠᱚᱨᱮ, ᱦᱮᱸ ᱥᱮ? ᱟᱫᱚ ᱱᱩᱠᱩ ᱫᱚ ᱥᱟᱨᱱᱟ ᱦᱚᱸᱠᱚ ᱞᱟᱹᱭᱚᱜ ᱠᱟᱱᱟ᱾ ᱟᱫᱚ ᱱᱚᱣᱟ ᱨᱮᱭᱟᱜ ᱫᱚ ᱤᱧᱟᱹᱜ ᱫᱚ ᱠᱳᱱᱳ ᱠᱩᱠᱞᱤ ᱦᱚᱸ ᱵᱟᱹᱱᱩᱜᱼᱟ᱾ ᱱᱚᱰᱮ ᱫᱚ ᱱᱚᱝᱠᱟᱜ ᱠᱟᱱᱟ, ᱟᱵᱚ ᱡᱟᱦᱟᱸ ᱵᱮᱝᱜᱚᱞ ᱨᱮᱭᱟᱜ ᱜᱟᱞᱢᱟᱨᱟᱣ ᱡᱟᱦᱟᱸ ᱵᱚᱱ ᱞᱟᱹᱭ ᱦᱚᱪᱚᱭᱮᱫᱟ, ᱟᱵᱚ ᱫᱚ ᱱᱤᱛ ᱠᱷᱚᱱᱟᱜ ᱫᱚ ᱵᱟᱝ, ᱥᱮᱫᱟᱭ ᱡᱩᱜᱽ ᱡᱟᱯᱟᱜ ᱠᱷᱚᱱᱟᱜ ᱜᱮ ᱟᱵᱚ ᱫᱚ ᱥᱟᱹᱨᱤ ᱫᱷᱚᱨᱚᱢ ᱢᱮᱱᱛᱮ ᱜᱮ ᱡᱚᱛᱚ ᱦᱚᱲ ᱵᱚᱱ ᱵᱟᱲᱟᱭᱟ᱾ ᱚᱠᱚᱭ ᱫᱚ ᱡᱮᱢᱚᱱ ᱟᱥᱟᱢ ᱥᱮᱫ ᱫᱚ ᱠᱤᱪᱷᱩ ᱫᱚᱠᱚ ᱢᱮᱱᱫᱟ ᱨᱟᱢ ᱫᱷᱚᱨᱚᱢ, ᱚᱠᱚᱭ ᱫᱚᱭ ᱢᱮᱱᱫᱟ ᱤᱧ ᱫᱚ ᱥᱟᱨᱱᱟ ᱫᱷᱚᱨᱚᱢ, ᱩᱲᱤᱥᱥᱟ ᱥᱮᱫ ᱚᱱᱛᱮ ᱫᱚ ᱠᱤᱪᱷᱩ ᱫᱚᱠᱚ ᱢᱮᱱᱫᱟ ᱥᱟᱨᱱᱟ ᱫᱷᱚᱨᱚᱢ, ᱚᱠᱚᱭ ᱚᱱᱟ ᱱᱚᱣᱟ ᱵᱷᱟᱜᱚᱞᱯᱩᱨ ᱚᱱᱟ ᱥᱟᱭᱤᱰ ᱫᱚᱠᱚ ᱢᱮᱱᱫᱟ ᱵᱮᱫᱤᱱ ᱫᱷᱚᱨᱚᱢ, ᱠᱤᱱᱛᱩ ᱡᱚᱛᱚ ᱦᱚᱲ ᱜᱮ ᱚᱱᱟ ᱥᱟᱹᱨᱤ ᱫᱷᱚᱨᱚᱢ ᱨᱮᱱ ᱠᱟᱱ ᱜᱮᱭᱟ ᱠᱚ᱾ ᱟᱫᱚ ᱟᱯᱚᱱ ᱟᱯᱚᱱ ᱮᱞᱟᱠᱟ ᱨᱮ, ᱟᱯᱚᱱ ᱟᱯᱚᱱ ᱢᱟᱱᱮ ᱫᱤᱥᱚᱢ ᱨᱮ ᱟᱯᱚᱱ ᱟᱯᱚᱱ ᱞᱮᱠᱟ ᱠᱚ ᱜᱟᱛᱷᱟᱣ ᱟᱠᱟᱫ ᱠᱚᱣᱟ᱾ ᱡᱮᱢᱚᱱ ᱟᱵᱚ ᱵᱮᱝᱜᱚᱞ ᱨᱮᱱ ᱫᱚ ᱦᱤᱱᱫᱩ ᱨᱮᱠᱚ ᱜᱟᱛᱷᱟᱣ ᱟᱠᱟᱫ ᱵᱚᱱᱟ, ᱵᱤᱥᱮᱥ ᱠᱚᱨᱮ ᱡᱟᱦᱟᱸ ᱠᱚ ᱠᱟᱜᱚᱡᱽ ᱯᱚᱛᱨᱚ ᱢᱮᱱᱟᱜ ᱛᱟᱵᱚᱱᱟ ᱦᱤᱱᱫᱩ ᱠᱚ ᱚᱞ ᱦᱚᱪᱚ ᱵᱚᱱᱟ, ᱠᱤᱱᱛᱩ ᱟᱵᱚᱣᱟᱜ ᱯᱟᱹᱛᱭᱟᱹᱣ ᱫᱚ ᱢᱮᱱᱟᱜᱼᱟ ᱟᱞᱮ ᱫᱚ ᱥᱟᱹᱨᱤ ᱫᱷᱚᱨᱚᱢ ᱥᱟᱱᱛᱟᱲ ᱠᱟᱱ ᱜᱮᱭᱟ᱾ ᱛᱟᱦᱚᱞᱮ ᱟᱵᱚᱣᱟᱜ ᱡᱟᱦᱟᱸ ᱯᱟᱹᱛᱭᱟᱹᱣ ᱢᱮᱱᱟᱜᱼᱟ, ᱩᱱᱠᱩᱣᱟᱜ ᱦᱚᱸ ᱚᱱᱠᱟᱜᱮ ᱯᱟᱹᱛᱭᱟᱹᱣ, ᱢᱤᱫᱴᱟᱝ ᱯᱟᱹᱛᱭᱟᱹᱣ ᱡᱤᱱᱤᱥ ᱫᱚ ᱢᱮᱱᱟᱜ ᱛᱟᱠᱚ᱾ ᱛᱟᱦᱚᱞᱮ ᱟᱵᱚᱣᱟᱜ ᱢᱤᱫᱴᱟᱝ ᱱᱚᱜᱼᱚ ᱱᱚᱣᱟ ᱡᱟᱦᱟᱸ ᱠᱚ ᱢᱮᱛᱟᱜ ᱠᱟᱱᱟ, ᱟᱵᱚ ᱵᱮᱝᱜᱚᱞ ᱨᱮ ᱡᱟᱦᱟᱸ ᱦᱤᱱᱫᱩ ᱢᱮᱱᱛᱮ ᱠᱚ ᱚᱞ ᱟᱠᱟᱫ ᱵᱚᱱᱟ ᱠᱟᱜᱚᱡᱽ ᱯᱚᱛᱨᱚ ᱨᱮ, ᱠᱤᱱᱛᱩ ᱟᱵᱚᱨᱮᱱ ᱦᱟᱲᱟᱢ ᱠᱚᱫᱚ ᱠᱚ ᱵᱟᱲᱟᱭᱟ ᱟᱞᱮ ᱫᱚ ᱥᱟᱹᱨᱤ ᱫᱷᱚᱨᱚᱢ ᱥᱟᱱᱛᱟᱲ ᱠᱟᱱᱟᱞᱮ᱾ ᱟᱫᱚ ᱵᱟᱝ ᱫᱟᱹᱵᱤ ᱦᱚᱸ ᱵᱟᱝ ᱛᱟᱦᱮᱸ ᱠᱟᱱᱛᱮ, ᱟᱨ ᱚᱱᱟ ᱞᱟᱹᱭᱛᱮ ᱵᱟᱝ ᱠᱳᱱᱳ ᱜᱮ ᱮᱴᱠᱮᱴᱚᱬᱮ ᱦᱚᱸ ᱵᱟᱝ ᱛᱟᱦᱮᱸ ᱠᱟᱱᱛᱮ ᱵᱟᱝ ᱠᱚ ᱯᱨᱚᱛᱤᱵᱟᱫ ᱟᱠᱟᱫᱟ ᱩᱱᱟᱹᱜ ᱫᱤᱱ ᱫᱚ᱾ ᱟᱫᱚ ᱱᱤᱛᱚᱜ ᱫᱚ ᱡᱮᱦᱮᱛᱩ ᱫᱷᱚᱨᱚᱢ ᱨᱮᱭᱟᱜ ᱢᱤᱫᱴᱟᱝ ᱫᱚᱨᱠᱟᱨᱚᱜ ᱠᱟᱱᱟ, ᱟᱫᱚ ᱚᱱᱟᱜᱮ ᱢᱮᱱ ᱦᱩᱭᱩᱜ ᱠᱟᱱᱟ, ᱟᱵᱚ ᱫᱚ ᱡᱩᱫᱤ ᱥᱟᱹᱨᱤ ᱫᱷᱚᱨᱚᱢ ᱥᱟᱱᱛᱟᱲ ᱠᱟᱱ ᱜᱮᱭᱟ ᱵᱚᱱ, ᱟᱫᱚ ᱟᱵᱚ ᱫᱚ ᱟᱵᱚᱣᱟᱜ ᱫᱷᱚᱨᱚᱢ ᱜᱮ ᱠᱚᱭ ᱨᱮᱭᱟᱜ ᱫᱚ ᱫᱚᱨᱠᱟᱨ᱾ ᱟᱨ ᱱᱚᱰᱮ ᱱᱚᱝᱠᱟᱜ ᱠᱟᱱᱟ, ᱡᱟᱦᱟᱸᱭ ᱫᱚᱠᱚ ᱢᱮᱱᱫᱟ ᱟᱞᱮ ᱫᱚ ᱥᱟᱨᱱᱟ ᱠᱟᱱᱟᱞᱮ, ᱥᱮᱸᱜᱮᱞ ᱥᱚᱢᱟᱡᱽ, ᱡᱟᱦᱟᱸᱭ ᱫᱚ ᱢᱟᱨᱟᱝ ᱵᱩᱨᱩᱣᱟᱜ ᱡᱟᱦᱟᱸ ᱪᱚᱰᱚᱨ ᱦᱟᱺᱰᱤ ᱵᱟᱹᱧ ᱪᱚᱰᱚᱨᱟ, ᱮᱴᱟᱜ ᱢᱟᱱᱮ ᱡᱟᱦᱟᱸ ᱫᱚ ᱥᱟᱱᱛᱟᱲ ᱥᱚᱢᱟᱡᱽ ᱨᱮᱭᱟᱜ ᱞᱟᱭ ᱞᱟᱠᱪᱟᱨ ᱠᱷᱚᱱᱤᱧ ᱡᱩᱫᱟᱹᱜᱼᱟ᱾ ᱱᱚᱰᱮ ᱱᱚᱝᱠᱟᱜ ᱠᱟᱱᱟ ᱢᱮᱱᱛᱮ ᱟᱵᱚ ᱥᱟᱱᱛᱟᱲ ᱫᱚ ᱡᱚᱛᱚ ᱜᱮ ᱥᱟᱱᱛᱟᱲ ᱠᱟᱱ ᱜᱮᱭᱟ ᱵᱚᱱ, ᱟᱥᱟᱢ ᱨᱮᱱ ᱥᱟᱶᱛᱮ ᱦᱚᱸᱵᱚᱱ ᱵᱟᱯᱞᱟᱜ ᱜᱮᱭᱟ, ᱪᱮᱫᱟᱜ ᱩᱱᱠᱩ ᱦᱚᱸ ᱢᱟᱨᱟᱝ ᱵᱩᱨᱩ ᱫᱚᱠᱚ ᱵᱚᱸᱜᱟᱣᱟᱭ ᱠᱟᱱ ᱜᱮᱭᱟ᱾ ᱡᱷᱟᱲᱠᱷᱚᱸᱰ ᱨᱮᱱ ᱢᱮᱱᱟᱜ ᱠᱚᱣᱟ, ᱩᱱᱠᱩ ᱥᱟᱶᱛᱮ ᱦᱚᱸᱵᱚᱱ ᱵᱟᱯᱞᱟᱜ ᱜᱮᱭᱟ, ᱩᱱᱠᱩ ᱦᱚᱸ ᱢᱟᱨᱟᱝ ᱵᱩᱨᱩ ᱫᱚᱠᱚ ᱵᱚᱸᱜᱟᱭ ᱠᱟᱱ ᱜᱮᱭᱟ᱾ ᱟᱨ ᱩᱲᱤᱥᱥᱟ ᱨᱮᱱ ᱡᱟᱦᱟᱸᱭ ᱥᱟᱱᱛᱟᱲ ᱢᱮᱱᱟᱜ ᱠᱚᱣᱟ, ᱥᱟᱨᱱᱟᱭ ᱞᱟᱹᱭᱟ, ᱩᱱᱤ ᱦᱚᱸ ᱥᱟᱶᱛᱮ ᱵᱚᱱ ᱵᱚᱸᱜᱟᱜ ᱜᱮᱭᱟ᱾ ᱠᱤᱱᱛᱩ ᱵᱟᱝ ᱵᱟᱯᱞᱟᱜ ᱨᱮᱭᱟᱜ ᱠᱟᱨᱚᱱ ᱫᱚ ᱱᱚᱣᱟ ᱜᱮ, ᱡᱟᱦᱟᱸᱭ ᱫᱚ ᱢᱟᱨᱟᱝ ᱵᱩᱨᱩ ᱦᱟᱺᱰᱤ ᱵᱟᱭ ᱪᱚᱰᱚᱨᱟᱭ ᱠᱟᱱᱟ᱾ ᱤᱧ ᱫᱚ ᱦᱚᱲ ᱧᱩ ᱞᱟᱹᱜᱤᱫ ᱫᱚ ᱵᱟᱹᱧ ᱢᱮᱱᱫᱟ ᱢᱮᱱᱛᱮ ᱤᱧ ᱦᱟᱺᱰᱤ ᱧᱩ ᱞᱮᱠᱷᱟᱱ, ᱪᱚᱰᱚᱨ ᱞᱮᱠᱷᱟᱡ ᱫᱚ ᱥᱟᱱᱛᱟᱲ ᱠᱚ ᱧᱩᱭᱟ, ᱵᱮᱥᱤ ᱠᱚ ᱧᱩᱭᱟ, ᱵᱩᱞᱩᱜ ᱟᱠᱚ᱾ ᱤᱧ ᱢᱮᱱᱫᱟ ᱥᱟᱱᱛᱟᱲ ᱫᱚ ᱟᱞᱚᱢ ᱧᱩᱭᱟ, ᱦᱚᱲ ᱧᱩ ᱞᱟᱹᱜᱤᱫ ᱫᱚ ᱵᱟᱝ᱾ ᱟᱢ ᱫᱚ ᱠᱟᱹᱴᱤᱡ ᱪᱟᱞᱟᱝ ᱫᱚᱦᱚᱭ ᱢᱮ, ᱵᱚᱸᱜᱟ ᱧᱩᱛᱩᱢ ᱛᱮ ᱪᱚᱰᱚᱨ ᱢᱮ, ᱛᱚᱵᱩ ᱟᱢ ᱫᱚ ᱥᱟᱱᱛᱟᱲ ᱥᱟᱹᱨᱤ ᱫᱷᱚᱨᱚᱢ ᱨᱮᱱ᱾ ᱚᱱᱟᱜᱮ ᱢᱮᱱ ᱨᱮᱭᱟᱜ ᱫᱚ ᱤᱱᱟᱹᱜ ᱢᱟᱨᱟᱝ ᱜᱮ᱾ ᱟᱫᱚ ᱢᱟ ᱜᱟᱞᱢᱟᱨᱟᱣ ᱛᱚᱵᱮ ᱜᱚᱢᱠᱮ, ᱢᱤᱫ ᱜᱷᱟᱹᱲᱤᱡ ᱤᱧ ᱠᱟᱹᱴᱤᱡ ᱪᱟᱞᱟᱝ ᱥᱮ 2 ᱢᱤᱱᱤᱴ, ᱢᱟᱱᱮ, ᱡᱮ ᱪᱤᱠᱟᱹᱛᱮ 2 ᱢᱤᱱᱤᱴ, ᱟᱫᱚ ᱵᱚᱱ ᱢᱩᱪᱟᱹᱫᱟ, ᱦᱳᱭ᱾ ᱦᱮᱸ, ᱢᱩᱪᱟᱹᱫᱟᱵᱚᱱ, 2 ᱢᱤᱱᱤᱴ, ᱟᱫᱚ ᱤᱧ ᱫᱚ ᱢᱩᱪᱟᱹᱫᱟ᱾ ᱥᱚᱨᱮᱱ ᱜᱚᱢᱠᱮᱧ ᱢᱮᱛᱟᱭ ᱠᱟᱱᱟ ᱱᱚᱣᱟ ᱜᱮ, ᱡᱚᱠᱷᱚᱱ ᱱᱚᱜᱼᱚᱭ ᱵᱚᱱ ᱞᱟᱹᱭᱫᱟ ᱡᱮ ᱱᱤᱛᱚᱜ ᱡᱷᱟᱲᱠᱷᱚᱸᱰ ᱨᱮᱦᱚᱸ ᱡᱮ ᱥᱟᱹᱨᱤ ᱫᱷᱚᱨᱚᱢ ᱠᱚ ᱞᱟᱹᱭ ᱛᱟᱦᱮᱸᱫᱼᱟ ᱥᱮᱫᱟᱭ ᱫᱚ, ᱱᱚᱜᱼᱚ ᱱᱟ ᱨᱮᱱᱟᱜ ᱯᱨᱚᱢᱟᱱ ᱤᱧ ᱢᱤᱫᱴᱟᱝ ᱤᱧ ᱮᱢᱟᱵᱚᱱ ᱠᱟᱱᱟ᱾ ᱱᱚᱣᱟ ᱟᱫᱚ ᱟᱯᱮ ᱱᱟᱦᱟᱜ ᱧᱮᱞ ᱛᱟᱵᱚᱱ ᱯᱮ᱾ ᱡᱷᱟᱲᱠᱷᱚᱸᱰ ᱨᱮ, ᱩᱲᱤᱥᱥᱟ ᱨᱮ ᱪᱮᱫ ᱞᱮᱠᱟ ᱠᱚ ᱞᱟᱹᱭ ᱠᱮᱫᱟ, ᱚᱠᱟᱨᱮ ᱯᱨᱚᱢᱟᱱ ᱦᱮᱱᱟᱜᱼᱟ, ᱟᱵᱚ ᱵᱚᱱ ᱵᱟᱰᱟᱭ ᱜᱮᱭᱟ ᱡᱮ ᱱᱚᱣᱟ ᱟᱵᱚ ᱵᱷᱟᱨᱚᱛ ᱫᱤᱥᱚᱢ ᱛᱟᱞᱟᱨᱮ ᱥᱮ ᱥᱟᱱᱛᱟᱲ ᱯᱩᱭᱞᱟᱹ ᱚᱞ ᱵᱮᱞ ᱛᱮᱫᱚ ᱟᱵᱚᱨᱮᱱ ᱨᱟᱢᱫᱟᱥ ᱴᱩᱰᱩ ᱨᱟᱹᱥᱠᱟᱹ ᱜᱮ ᱚᱞ ᱞᱮᱫᱟᱭ 1895 ᱥᱟᱞ ᱨᱮ᱾ ᱱᱚᱜᱼᱚ ᱱᱟ ᱠᱟᱹᱴᱤᱡ ᱩᱭᱦᱟᱹᱨ ᱛᱟᱵᱚᱱ ᱯᱮ᱾ ᱛᱟᱦᱞᱮ ᱱᱚᱜᱼᱚ ᱱᱟ ᱞᱟᱦᱟ ᱫᱚ ᱢᱤᱥᱚᱱᱟᱨᱤ ᱠᱚᱫᱚ ᱠᱚ ᱚᱞ ᱟᱠᱟᱫᱟ, ᱟᱵᱚ ᱤᱝᱨᱮᱡᱽ ᱠᱚᱫᱚ ᱠᱚ ᱚᱞ ᱟᱠᱟᱫᱟ, ᱟᱵᱚ ᱤᱫᱤ ᱠᱟᱛᱮ ᱜᱮ ᱟᱹᱰᱤ ᱠᱤᱪᱷᱩ ᱠᱚ ᱚᱞ ᱟᱠᱟᱫᱟ, ᱠᱤᱱᱛᱩ ᱥᱟᱱᱛᱟᱲ ᱟᱵᱚ ᱞᱮᱠᱟᱭᱤᱡ ᱛᱮ ᱫᱚ ᱢᱤᱫ ᱦᱚᱲ ᱜᱮ ᱚᱞ ᱟᱠᱟᱫᱟᱭ᱾ ᱯᱩᱭᱞᱩ ᱫᱚ ᱦᱩᱭᱩᱜ ᱠᱟᱱᱟᱭ ᱱᱩᱭ ᱠᱷᱮᱨᱣᱟᱞ ᱵᱚᱝᱥᱚ ᱫᱷᱚᱨᱚᱢ ᱯᱩᱛᱷᱤ ᱡᱟᱦᱟᱸᱭ ᱚᱞ ᱠᱟᱫᱟᱭ, ᱩᱱᱤ ᱫᱚ ᱦᱩᱭᱩᱜ ᱠᱟᱱᱟᱭ ᱨᱟᱢᱫᱟᱥ ᱴᱩᱰᱩ ᱨᱟᱹᱥᱠᱟᱹ᱾ ᱦᱮᱸ, ᱟᱪᱪᱷᱟ, ᱩᱱᱤᱭᱟᱜ ᱚᱞ ᱨᱮ ᱢᱤᱫᱴᱟᱝ ᱡᱟᱭᱜᱟ ᱨᱮ ᱚᱞ ᱢᱮᱱᱟᱜᱼᱟ, ᱱᱚᱰᱮ ᱤᱧ ᱠᱟᱹᱴᱤᱡ ᱤᱧ ᱞᱟᱹᱭ ᱟᱵᱚᱱ ᱠᱟᱱᱟ ᱡᱮ ᱱᱚᱝᱠᱟ ᱫᱷᱚᱨᱢᱚ ᱛᱟᱦᱮᱸ ᱠᱟᱱᱟ, ᱠᱚᱲᱟ ᱦᱚᱸᱭ ᱡᱟᱦᱟᱸᱭ ᱠᱩᱲᱤ ᱜᱮ ᱢᱟᱲᱟᱝ ᱮ ᱡᱚᱴᱮᱫ ᱮ, ᱩᱱᱤ ᱜᱮᱭ ᱫᱚᱦᱚᱭᱮᱭᱟ᱾ ᱩᱱ ᱡᱚᱠᱷᱟᱜ ᱫᱚ ᱥᱟᱹᱨᱤ ᱫᱷᱚᱨᱢᱚ ᱛᱟᱦᱮᱸ ᱠᱟᱱᱟ᱾ ᱱᱚᱜᱼᱚ ᱱᱚᱰᱮ ᱯᱩᱨᱟᱹᱯᱩᱨᱤ ᱯᱚᱨᱤᱥᱠᱟᱨ ᱜᱮ᱾ ᱱᱚᱣᱟ ᱫᱚ ᱤᱧᱟᱹᱜ ᱢᱚᱪᱟ ᱨᱮᱱᱟᱜ ᱠᱟᱛᱷᱟ ᱫᱚ ᱵᱟᱝ ᱠᱟᱱᱟ᱾ ᱛᱟᱦᱞᱮ ᱩᱱ ᱥᱚᱢᱚᱭ ᱦᱚᱸ, ᱩᱱ ᱚᱠᱛᱚ ᱨᱮᱦᱚᱸ ᱩᱲᱤᱥᱥᱟ ᱨᱮᱱ ᱦᱚᱲ ᱥᱮ ᱡᱷᱟᱲᱠᱷᱚᱸᱰ ᱨᱮᱱ ᱦᱚᱲ ᱦᱚᱸ ᱡᱮ ᱥᱟᱹᱨᱤ ᱫᱷᱚᱨᱚᱢ ᱠᱟᱛᱷᱟ ᱫᱚᱠᱚ ᱵᱟᱰᱟᱭ ᱛᱟᱦᱮᱸᱜᱼᱟ, ᱚᱱᱟ ᱠᱷᱟᱹᱛᱤᱨ ᱜᱮ ᱡᱷᱟᱲᱠᱷᱚᱸᱰ ᱨᱤᱱᱤᱡ ᱜᱮ ᱠᱟᱱᱟ ᱱᱩᱭ ᱫᱚ, ᱠᱟᱹᱲᱣᱟᱹ ᱠᱟᱴᱟ ᱠᱚ ᱞᱟᱹᱭᱟ, ᱜᱷᱟᱴᱥᱤᱞᱟᱹ ᱥᱩᱨ᱾ ᱠᱟᱹᱲᱣᱟᱹ ᱠᱟᱴᱟ ᱨᱤᱱᱤᱡ ᱡᱟᱦᱟᱸᱭ ᱵᱟᱵᱟ, ᱱᱩᱭ ᱡᱟᱦᱟᱸᱭ ᱟᱵᱚᱨᱮᱱ ᱩᱱ ᱢᱟᱨᱟᱝ ᱫᱟᱨᱥᱚᱱᱤᱠ ᱠᱟᱱᱟᱭ, ᱛᱮᱦᱮᱧ ᱩᱱᱤ ᱦᱚᱸ ᱱᱚᱣᱟ ᱥᱟᱹᱨᱤ ᱫᱷᱚᱨᱢᱚ ᱠᱟᱛᱷᱟ ᱫᱚᱭ ᱚᱞ ᱞᱮᱫ ᱛᱟᱦᱮᱸᱜᱼᱟ 1895 ᱥᱟᱞ ᱨᱮ᱾ ᱠᱤᱱᱛᱩ ᱛᱮᱦᱮᱧ ᱱᱤᱛᱚᱜ ᱚᱠᱟ ᱞᱮᱠᱟᱛᱮ ᱦᱮᱡ ᱟᱠᱟᱱ ᱛᱟᱵᱚᱱᱟ ᱱᱚᱰᱮ ᱟᱵᱚ ᱱᱚᱣᱟ ᱠᱚ ᱵᱚᱱ ᱫᱷᱚᱨᱢᱚ ᱵᱚᱱ ᱞᱟᱹᱭᱫᱟ, ᱦᱟᱱᱟ ᱫᱷᱚᱨᱢᱚ ᱵᱚᱱ, ᱢᱮᱱᱠᱷᱟᱱ ᱱᱩᱭ ᱯᱩᱨᱟᱹᱯᱩᱨᱤ ᱱᱚᱰᱮ ᱥᱟᱱᱛᱟᱲᱟᱜ ᱠᱟᱛᱷᱟᱭ ᱞᱟᱹᱭ ᱠᱮᱫᱟ ᱟᱨ ᱚᱱᱟ ᱱᱚᱰᱮ ᱩᱞᱞᱮᱠᱷ ᱠᱮᱫᱟᱭ, ᱟᱨ ᱱᱚᱣᱟ ᱨᱮᱱᱟᱜ ᱯᱨᱚᱢᱟᱱ ᱫᱚ ᱱᱚᱣᱟ ᱠᱟᱱᱟ᱾ ᱡᱩᱫᱤ ᱡᱟᱦᱟᱸᱭ ᱯᱮ ᱱᱚᱣᱟ ᱯᱮ ᱯᱟᱸᱡᱟᱭ ᱛᱟᱵᱚᱱᱟ, ᱛᱟᱦᱞᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱱᱟᱜ 255 ᱯᱨᱤᱥᱴᱷᱟ ᱨᱮ ᱚᱞ ᱢᱮᱱᱟᱜᱼᱟ, ᱱᱚᱣᱟ ᱵᱚᱱ ᱯᱟᱸᱡᱟᱭᱟ᱾ ᱠᱷᱮᱨᱣᱟᱞ ᱵᱚᱝᱥᱚ ᱫᱚ ᱵᱟᱝ, ᱠᱷᱮᱨᱣᱟᱞ ᱵᱚᱝᱥᱟ ᱢᱮᱱᱟᱜᱼᱟ᱾ ᱦᱮᱸ, ᱵᱚᱝᱥᱟ ᱠᱟᱱᱟ, ᱠᱤᱱᱛᱩ ᱟᱸᱡᱚᱢ ᱵᱮᱱ, ᱱᱚᱣᱟ ᱫᱚ ᱟᱹᱨᱩ ᱯᱷᱮᱨᱟᱣ ᱠᱟᱫᱟᱭ ᱛᱚ᱾ ᱦᱮᱸ, ᱱᱚᱣᱟ ᱫᱤᱠᱩ ᱢᱤᱫᱴᱟᱝ ᱟᱹᱨᱩ ᱯᱷᱮᱨᱟᱣ ᱠᱟᱫᱟ᱾ ᱨᱟᱹᱥᱠᱟᱹ, ᱨᱟᱹᱥᱠᱟᱹ ᱫᱚ ᱵᱟᱝ ᱫᱚ ᱨᱮᱥᱠᱟ᱾ ᱨᱮᱥᱠᱟ, ᱨᱮᱥᱠᱟ, ᱨᱮᱥᱠᱟ᱾ ᱦᱮᱸ, ᱦᱮᱸ, ᱨᱮᱥᱠᱟ, ᱚᱱᱟ ᱫᱚ ᱨᱮᱥᱠᱟ᱾ ᱟᱫᱚ ᱦᱮᱸ, ᱟᱪᱪᱷᱟ, ᱦᱮᱸ, ᱦᱮᱸ᱾ ᱟᱨ ᱚᱸᱰᱮ ᱡᱚᱢᱥᱤᱢ ᱵᱤᱱᱛᱤ ᱨᱮᱱᱟᱜ ᱠᱟᱛᱷᱟ ᱦᱚᱸ ᱚᱱᱟᱨᱮ ᱚᱞ ᱢᱮᱱᱟᱜᱼᱟ᱾ ᱡᱚᱛᱚ ᱵᱚᱸᱜᱟ ᱵᱩᱨᱩ ᱜᱮ ᱚᱞ ᱢᱮᱱᱟᱜᱼᱟ ᱚᱱᱟᱨᱮ, ᱮᱠᱫᱚᱢ᱾ ᱦᱮᱸ᱾ ᱱᱤᱭᱚᱢ ᱠᱟᱛᱮ ᱚᱞ ᱢᱮᱱᱟᱜᱼᱟ᱾ ᱡᱚᱛᱚ ᱵᱚᱸᱜᱟ, ᱟᱨ ᱡᱚᱛᱚ ᱵᱚᱸᱜᱟ ᱵᱩᱨᱩ ᱜᱮ ᱚᱞ ᱢᱮᱱᱟᱜᱼᱟ, ᱥᱩᱫᱷᱩ ᱢᱤᱫᱴᱤᱡ ᱛᱚᱯᱷᱟᱛ ᱫᱚ ᱢᱮᱱᱟᱜᱼᱟ, ᱩᱱᱠᱩ ᱚᱱᱟ ᱵᱳᱭ ᱨᱮᱫᱚ ᱪᱷᱚᱵᱤᱭ ᱮᱢ ᱟᱠᱟᱫ ᱠᱚᱣᱟ, ᱢᱟᱨᱟᱝ ᱵᱩᱨᱩ, ᱡᱟᱦᱮᱨ ᱮᱨᱟ, ᱜᱚᱢᱠᱮ, ᱱᱩᱠᱩ ᱠᱚ᱾ ᱚᱱᱟ ᱦᱚᱸ ᱴᱷᱤᱠ᱾ ᱨᱟᱭᱱᱟᱛᱷ ᱵᱟᱹᱵᱩ ᱟᱨ ᱡᱟᱦᱟᱸᱭ ᱠᱚᱜᱮ ᱢᱮᱱᱟᱜ ᱵᱚᱱ ᱛᱟᱵᱚᱱᱟ, ᱥᱟᱱᱟᱢ ᱜᱚᱢᱠᱮ ᱠᱚ, ᱡᱟᱦᱟᱸᱭ ᱠᱚᱜᱮ ᱢᱮᱱᱟᱜ ᱵᱚᱱ ᱛᱟᱵᱚᱱᱟ, ᱟᱹᱰᱤ ᱟᱭᱢᱟ ᱥᱟᱨᱦᱟᱣ᱾ ᱚᱸᱰᱮ ᱤᱧ ᱠᱟᱹᱴᱤᱡ ᱤᱧ ᱞᱟᱹᱭ ᱞᱮᱜᱮ᱾ ᱦᱮᱸ᱾ ᱡᱮ ᱟᱵᱚᱣᱟᱜ ᱡᱟᱦᱟᱸ ᱫᱷᱚᱨᱚᱢ, ᱱᱚᱣᱟ ᱟᱵᱚᱣᱟᱜ ᱱᱚᱣᱟ ᱫᱷᱚᱨᱚᱢ ᱫᱚ ᱠᱳᱱᱳ ᱵᱮᱠᱛᱤ ᱵᱤᱥᱮᱥᱟᱜ ᱤᱱᱴᱨᱳᱰᱤᱭᱩᱥ, ᱢᱟᱱᱮ, ᱵᱮᱱᱟᱣ ᱫᱷᱚᱨᱚᱢ ᱫᱚ ᱵᱟᱝ ᱠᱟᱱᱟ᱾ ᱦᱳᱭ, ᱚᱱᱟ ᱫᱚ ᱡᱚᱛᱚ ᱜᱮᱵᱚᱱ ᱵᱟᱲᱟᱭᱟ᱾ ᱠᱷᱨᱤᱥᱴᱟᱱ ᱫᱷᱚᱨᱢᱚ ᱫᱚ ᱡᱮᱥᱟᱥ ᱠᱷᱨᱟᱭᱤᱥᱴ ᱮ ᱯᱨᱚᱪᱟᱨ ᱠᱟᱫᱟ, ᱩᱱᱤ ᱡᱟᱭ ᱥᱟᱵ ᱠᱟᱫᱟ, ᱵᱩᱡᱽ ᱠᱟᱫᱟᱭ, ᱚᱱᱟᱜᱮ ᱠᱷᱨᱤᱥᱴᱟᱱ᱾ ᱵᱳᱣᱫᱷᱚ ᱫᱷᱚᱨᱢᱚ ᱦᱚᱸ ᱵᱩᱫᱽᱫᱷᱚ ᱫᱮᱵ ᱡᱟᱦᱟᱸᱭ ᱵᱩᱡᱽ ᱠᱟᱫᱟ, ᱚᱱᱟ ᱠᱤᱱᱛᱩ ᱵᱳᱣᱫᱷᱚ ᱫᱷᱚᱨᱢᱚ᱾ ᱤᱥᱞᱟᱢ ᱫᱷᱚᱨᱢᱚ ᱦᱚᱡᱨᱚᱛ ᱢᱚᱦᱚᱢᱢᱚᱫ ᱡᱟᱦᱟᱸᱭ ᱤᱭᱟᱹᱣ ᱠᱟᱫᱟ, ᱚᱱᱟᱜᱮ᱾ ᱠᱤᱱᱛᱩ ᱟᱵᱚ ᱥᱟᱱᱛᱟᱲ ᱫᱚ ᱚᱱᱠᱟ ᱠᱳᱱᱳ ᱵᱮᱠᱛᱤ ᱵᱤᱥᱮᱥ ᱫᱚ ᱱᱚᱣᱟ ᱥᱟᱹᱨᱤ ᱫᱷᱚᱨᱚᱢ ᱨᱮᱱ ᱯᱨᱚᱪᱟᱨᱚᱠ ᱫᱚ ᱵᱟᱹᱱᱩᱜ ᱠᱚᱣᱟ᱾ ᱟᱵᱚᱣᱟᱜ ᱡᱟᱦᱟᱸ ᱵᱤᱞᱤᱯ, ᱡᱟᱦᱟᱸ ᱯᱟᱹᱛᱭᱟᱹᱣ ᱮᱱᱛᱮᱫ, ᱠᱟᱹᱦᱱᱤ ᱠᱚᱨᱮ, ᱚᱱᱟ ᱵᱤᱱᱛᱤ ᱨᱮ ᱡᱟᱦᱟᱸ ᱵᱚᱱ ᱟᱸᱡᱚᱢ ᱟᱹᱜᱩ ᱠᱟᱫᱟ, ᱚᱱᱟ ᱫᱚ ᱟᱹᱫ ᱨᱮ ᱢᱟᱹᱱᱢᱤ ᱥᱨᱤᱥᱴᱤ ᱥᱚᱢᱚᱭ, ᱢᱟᱹᱱᱢᱤ ᱡᱚᱠᱷᱚᱱ ᱠᱚ ᱥᱨᱤᱥᱴᱤᱭᱮᱱᱟ, ᱢᱟᱱᱮ ᱴᱷᱟᱹᱠᱩᱨ ᱴᱷᱟᱹᱠᱨᱟᱹᱱᱟᱜ ᱤᱪᱪᱷᱟᱹ ᱞᱮᱠᱟᱛᱮ, ᱩᱱ ᱥᱚᱢᱚᱭ ᱞᱤᱴᱷᱤᱭᱟᱹ ᱜᱚᱸᱥᱟᱭ ᱡᱟᱦᱟᱸᱭ ᱥᱚᱨᱚᱜᱽᱯᱩᱨᱤ ᱠᱷᱚᱱ ᱱᱚᱰᱮ ᱦᱮᱡ ᱮᱱᱟᱭ ᱢᱟᱨᱟᱝ ᱵᱩᱨᱩ ᱞᱮᱠᱟᱛᱮ, ᱩᱱᱤ ᱜᱮ ᱠᱤᱱᱛᱩ ᱚᱱᱟ ᱫᱚᱭ ᱟᱥᱮᱱ, ᱩᱱᱤ ᱤᱫᱤ ᱞᱮᱫ ᱠᱚᱣᱟ, ᱮᱵᱚᱝ ᱩᱱ ᱴᱷᱟᱹᱠᱩᱨ ᱜᱮ ᱚᱱᱟ ᱥᱚᱫᱚᱨ ᱟᱫᱮ ᱛᱟᱦᱮᱸᱫ, ᱡᱟᱦᱟᱸ ᱠᱚ ᱵᱩᱡᱽ ᱧᱟᱢ ᱞᱮᱫᱟ ᱥᱟᱹᱨᱤ ᱥᱟᱨᱡᱚᱢ ᱨᱮ, ᱚᱱᱟ ᱛᱮᱠᱚ ᱜᱚᱴᱟ ᱞᱮᱫᱟ᱾ ᱱᱚᱰᱮ ᱫᱚ ᱠᱳᱱᱳ ᱵᱮᱠᱛᱤ ᱫᱚ ᱟᱵᱚᱨᱮᱱ ᱱᱚᱣᱟ ᱫᱷᱚᱨᱚᱢ ᱫᱚ ᱵᱟᱠᱚ ᱯᱨᱚᱪᱟᱨᱮᱫᱼᱟ, ᱠᱳᱱᱳ ᱤᱱᱴᱨᱳᱰᱤᱭᱩᱥᱟᱨ ᱫᱚ ᱵᱟᱹᱱᱩᱜ ᱠᱟᱫᱮᱭᱟ ᱠᱳᱱᱳ ᱱᱤᱨᱫᱤᱥᱴᱚ ᱠᱳᱱᱳ ᱵᱮᱠᱛᱤ ᱫᱚ᱾ ᱵᱟᱝ, ᱟᱫᱚ ᱦᱚᱸᱜᱼᱚ ᱱᱚᱣᱟ, ᱮᱱ ᱥᱤ ᱫᱟ, ᱦᱮᱸ᱾ ᱟᱫᱚ ᱦᱚᱸᱜᱼᱚ ᱱᱚᱣᱟ ᱨᱮᱱᱟᱜ ᱤᱥᱩ ᱠᱟᱛᱮᱫ ᱜᱮ ᱥᱟᱞᱠᱷᱟᱱ ᱢᱩᱨᱢᱩ ᱫᱚ ᱟᱡ ᱮ ᱤᱭᱟᱹᱜ ᱠᱟᱱᱟ, ᱢᱟᱱᱮ ᱜᱩᱨᱩᱜ ᱠᱟᱱᱟ, ᱡᱟᱦᱟᱸ ᱠᱚ ᱢᱮᱛᱟᱜ ᱠᱟᱱᱟ, ᱚᱠᱚᱭ ᱡᱟᱦᱟᱸᱭ ᱫᱚ ᱵᱩᱫᱽᱫᱷᱚ, ᱟᱫᱚ ᱚᱱᱟ ᱠᱚᱢᱟ ᱵᱮᱠᱛᱤ ᱡᱟᱦᱟᱸᱭ ᱯᱨᱚᱪᱟᱨᱟ, ᱚᱱᱟ ᱠᱚ ᱛᱚ ᱤᱡᱤᱢ ᱦᱩᱭᱩᱜᱼᱟ, ᱚᱱᱟ ᱠᱚ ᱫᱷᱚᱨᱢᱚ ᱫᱚ᱾ ᱦᱮᱸ᱾ ᱡᱳᱭᱱᱤᱡᱚᱢ, ᱥᱤᱠᱷᱤᱡᱚᱢ, ᱦᱤᱱᱫᱩᱤᱡᱚᱢ, ᱤᱥᱞᱟᱢᱤᱡᱚᱢ᱾ ᱦᱮᱸ᱾ ᱚᱱᱟ ᱫᱚ ᱤᱡᱤᱢ, ᱵᱟᱫ᱾ ᱦᱮᱸ, ᱠᱤᱱᱛᱩ ᱟᱵᱚᱣᱟᱜ ᱛᱚ ᱤᱡᱤᱢ ᱛᱚ ᱵᱟᱝ ᱠᱟᱱᱟ᱾ ᱵᱟᱝ, ᱵᱟᱝ᱾ ᱟᱫᱚ ᱥᱟᱞᱠᱷᱟᱱ ᱢᱩᱨᱢᱩ ᱡᱟᱦᱟᱸ ᱱᱤᱛᱚᱜ ᱟᱡ ᱥᱮᱸᱜᱮᱞ ᱥᱚᱢᱟᱡᱽ ᱮ ᱵᱮᱱᱟᱣ ᱞᱟᱹᱜᱤᱫᱚᱜ ᱠᱟᱱᱟ, ᱚᱱᱟ ᱫᱚ ᱩᱱᱠᱩ ᱞᱮᱠᱟ ᱟᱡ ᱚᱱᱟ ᱢᱤᱫᱴᱟᱝ ᱩᱱᱠᱩ ᱞᱮᱠᱟ ᱚᱱᱟ ᱫᱚ ᱵᱮᱱᱟᱣ ᱫᱟᱲᱮᱭᱟᱜᱼᱟ᱾ ᱟᱫᱚ ᱦᱚᱸᱜᱼᱚ ᱱᱚᱰᱮ ᱜᱮ ᱠᱟᱛᱷᱟ ᱫᱚ ᱱᱚᱰᱮ ᱜᱮ ᱦᱮᱡ ᱞᱮᱱᱟ, ᱢᱮᱱᱛᱮ ᱡᱟᱦᱟᱸᱭ ᱫᱚ ᱥᱟᱞᱠᱷᱟᱱ ᱢᱩᱨᱢᱩᱣᱟᱜ ᱥᱮᱸᱜᱮᱞ ᱥᱚᱢᱟᱡᱽ ᱥᱟᱶᱛᱮ ᱡᱟᱦᱟᱸᱭ ᱠᱚ ᱡᱩᱲᱤᱛᱚᱜ ᱠᱟᱱᱟ ᱟᱨ ᱩᱱᱠᱩ ᱡᱩᱫᱤ ᱥᱟᱱᱛᱟᱲ ᱥᱟᱶᱛᱮ ᱠᱚ ᱵᱟᱯᱞᱟᱜᱼᱟ, ᱛᱟᱦᱚᱞᱮ ᱩᱱᱠᱩ ᱫᱚ ᱚᱵᱚᱥᱥᱳᱭ ᱡᱚᱢ ᱡᱟᱹᱛᱤ ᱠᱚ ᱫᱚᱨᱠᱟᱨ᱾ ᱮᱠᱫᱚᱢ᱾ ᱮᱠᱫᱚᱢ, ᱚᱱᱟ ᱫᱚ ᱞᱟᱹᱠᱛᱤᱜ ᱠᱟᱱ᱾ ᱟᱨ ᱟᱵᱚ ᱥᱟᱱᱛᱟᱲ ᱨᱮᱫᱚ, ᱢᱟᱱᱮ, ᱮᱱᱛᱮ ᱥᱟᱹᱨᱤ ᱫᱷᱚᱨᱚᱢ ᱨᱮᱫᱚ ᱡᱟᱦᱟᱸᱭ ᱥᱟᱹᱨᱤ ᱫᱷᱚᱨᱚᱢ ᱨᱮ ᱯᱟᱹᱦᱤᱞᱮ ᱮᱢ ᱟᱠᱟᱱᱟ ᱞᱮᱠᱟᱛᱮ ᱢᱟᱨᱟᱝ ᱵᱩᱨᱩ ᱡᱟᱦᱮᱨ ᱨᱮᱱ ᱵᱤᱨᱟᱹᱫᱟᱹᱞᱤ ᱠᱟᱱᱟᱭ, ᱩᱱᱤ ᱜᱮ ᱠᱤᱱᱛᱩ ᱱᱚᱰᱮ ᱫᱚ ᱨᱩᱣᱟᱹᱲ ᱦᱮᱡ ᱫᱟᱲᱮᱭᱟᱜᱼᱟ᱾ ᱦᱮᱸ, ᱦᱮᱸ᱾ ᱮᱴᱟᱜ ᱠᱚᱫᱚ ᱱᱚᱰᱮ ᱫᱚ ᱵᱟᱵᱚᱱ ᱟᱹᱜᱩ ᱫᱟᱲᱮᱭᱟᱠᱚᱣᱟ ᱟᱵᱚ ᱫᱚ᱾ ᱵᱟᱝ᱾ ᱵᱟᱝ᱾ ᱥᱟᱹᱨᱤ ᱫᱷᱚᱨᱚᱢ ᱨᱮ ᱛᱟᱦᱮᱸ ᱠᱟᱱᱟ, ᱢᱮᱱᱟᱭᱟ, ᱯᱟᱹᱦᱤᱞ ᱠᱷᱚᱱ ᱦᱚᱸ ᱥᱟᱱᱛᱟᱲ ᱢᱟᱭᱟᱝ ᱢᱮᱱᱟᱜ ᱛᱟᱭᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱤᱨᱟᱹᱫᱟᱹᱞᱤ ᱠᱟᱱᱟᱭ, ᱩᱱᱤ ᱛᱟᱲᱟᱢ ᱵᱟᱹᱲᱤᱡ ᱞᱮᱠᱷᱟᱱ ᱩᱱᱤ ᱨᱩᱣᱟᱹᱲ ᱟᱹᱜᱩ ᱜᱟᱱᱚᱜᱼᱟ᱾ ᱦᱮᱸ, ᱟᱫᱚ ᱦᱚᱸᱜᱼᱚᱭ ᱱᱚᱰᱮ ᱜᱮ ᱦᱩᱭᱩᱜ ᱠᱟᱱᱟ, ᱚᱱᱮ ᱡᱮ ᱛᱟᱲᱟᱢ ᱵᱟᱹᱲᱤᱡ ᱫᱚ ᱱᱚᱣᱟ ᱜᱚᱝᱠᱮ, ᱚᱠᱚᱭᱮ ᱞᱟᱹᱭ ᱠᱮᱫᱟ? ᱚᱠᱚᱭ ᱜᱚᱝᱠᱮ ᱱᱚᱣᱟ ᱮᱠᱫᱚᱢ ᱴᱷᱤᱠ ᱠᱟᱱ ᱛᱟᱵᱚᱱᱟ, ᱦᱮᱸ? ᱟᱨᱮ, ᱱᱚᱣᱟ ᱠᱟᱱ ᱜᱮᱭᱟ ᱛᱚ᱾ ᱮᱱᱥᱤ, ᱮᱱᱥᱤ, ᱮᱱᱥᱤ᱾ ᱮᱱᱥᱤ ᱢᱟᱱᱰᱤ, ᱮᱱᱥᱤ ᱢᱟᱱᱰᱤ᱾ ᱟᱫᱚ ᱚᱱᱟ ᱫᱚ ᱟᱵᱚᱣᱟᱜ ᱫᱚ ᱱᱚᱣᱟ ᱠᱟᱱ ᱜᱮᱭᱟ ᱦᱚᱨᱟ ᱫᱷᱟᱨᱟ ᱫᱚ᱾ ᱦᱳᱭ, ᱦᱳᱭ᱾ ᱮᱦᱚᱵ ᱨᱮᱜᱮ ᱱᱚᱣᱟ ᱜᱮ ᱱᱚᱝᱠᱟ ᱤᱭᱟᱹ ᱢᱮᱱᱟᱜᱼᱟ᱾ ᱥᱟᱨᱱᱟ ᱫᱷᱚᱨᱚᱢ ᱠᱚ ᱠᱩᱞᱤ ᱜᱮ, ᱠᱩᱠᱞᱤ ᱠᱚ ᱢᱮᱱ ᱠᱟᱣᱫᱮᱭᱟ ᱟᱵᱚ ᱛᱟᱞᱟᱨᱮ, ᱡᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱪᱮᱫ ᱫᱷᱚᱨᱚᱢ ᱨᱮᱠᱤᱱ ᱛᱟᱦᱮᱸ ᱠᱟᱱᱟ ᱠᱤᱱ? ᱛᱚ ᱩᱱᱠᱤᱱ ᱫᱚ ᱥᱟᱹᱨᱤ ᱫᱷᱚᱨᱚᱢ ᱨᱮᱱ ᱜᱮ᱾ ᱥᱟᱹᱨᱤ ᱫᱷᱚᱨᱚᱢ ᱨᱮᱠᱤᱱ ᱛᱟᱦᱮᱸ ᱠᱟᱱᱟ᱾ ᱟᱫᱚ ᱚᱱᱟ ᱨᱮᱭᱟᱜ ᱯᱨᱚᱢᱟᱱ ᱪᱮᱫ ᱢᱮᱱᱟᱜᱼᱟ? ᱛᱟᱦᱞᱮ ᱱᱚᱜᱼᱚᱭ ᱟᱸᱡᱚᱢ ᱢᱮ, ᱱᱚᱜᱼᱚᱭ ᱟᱵᱚ ᱛᱮᱦᱮᱧ ᱡᱟᱦᱟᱸ ᱛᱮᱵᱚᱱ ᱨᱚᱲ ᱠᱟᱱᱟ, ᱟᱸᱡᱚᱢᱮᱫ ᱛᱟᱵᱚᱱᱟ ᱯᱮ ᱛᱚ? ᱦᱮᱸ, ᱦᱮᱸ, ᱦᱮᱸ᱾ ᱟᱵᱚ ᱛᱮᱦᱮᱧ ᱡᱟᱦᱟᱸ ᱛᱮᱵᱚᱱ ᱨᱚᱲ ᱠᱟᱱᱟ, ᱱᱚᱣᱟ ᱨᱚᱲ ᱠᱤ ᱢᱤᱫᱴᱟᱝ ᱜᱟᱱ ᱟᱵᱚ ᱵᱚᱱ ᱵᱮᱱᱟᱣ ᱠᱟᱫᱟ? ᱵᱟᱝ, ᱵᱟᱝ᱾ ᱛᱟᱦᱞᱮ ᱚᱠᱟ ᱨᱮᱵᱚᱱ ᱧᱟᱢ ᱠᱟᱫᱟ? ᱟᱵᱚ ᱚᱱᱟ ᱥᱟᱶᱛᱟ ᱨᱮ ᱮᱦᱚᱵ ᱨᱮᱱ ᱡᱟᱦᱟᱸᱭ ᱟᱵᱚᱨᱮᱱ ᱟᱹᱜᱤᱞ ᱠᱚ ᱢᱮᱱᱟᱜ ᱠᱚᱣᱟ, ᱱᱩᱠᱩ ᱠᱚ ᱵᱮᱱᱟᱣ ᱦᱚᱴᱚ ᱟᱠᱟᱫ ᱵᱚᱱᱟ᱾ ᱦᱮᱸ᱾ ᱡᱚᱛᱚ ᱜᱮ ᱩᱱᱠᱩ ᱠᱚ ᱵᱮᱱᱟᱣ ᱦᱚᱴᱚ ᱟᱠᱟᱫ ᱵᱚᱱᱟ᱾ ᱦᱮᱸ, ᱟᱫᱚ ᱤᱧᱟᱹᱜ ᱫᱚ ᱮᱱᱦᱤᱞᱳᱜ ᱴᱤᱠᱟᱹᱨᱟᱢ ᱵᱟᱹᱵᱩ ᱢᱤᱫᱴᱤᱡ ᱠᱟᱛᱷᱟᱭ ᱢᱮᱱ ᱠᱮᱫᱟ, ᱡᱚᱲᱟᱣ ᱢᱮᱱᱟᱭ ᱥᱮ ᱵᱟᱹᱱᱩᱭᱟ, ᱢᱮᱱᱫᱟᱭ ᱡᱚᱱᱢᱚ ᱨᱮᱜᱮ ᱛᱚ ᱥᱟᱹᱨᱤ᱾ ᱟᱵᱚ ᱫᱚ ᱡᱚᱱᱢᱚ ᱨᱮᱜᱮ ᱥᱟᱹᱨᱤ᱾ ᱡᱚᱠᱷᱚᱱ ᱢᱟᱹᱭᱞᱟᱹ ᱠᱤᱱ ᱵᱮᱱᱟᱣ ᱞᱮᱱᱟ ᱪᱮᱬᱮ, ᱩᱱ ᱫᱚ ᱮᱲᱮ ᱠᱤᱱ ᱛᱟᱦᱮᱸ ᱠᱟᱱᱟ᱾ ᱴᱷᱟᱹᱠᱩᱨ ᱡᱚᱠᱷᱚᱱ ᱜᱮ ᱡᱤᱣᱤ ᱮᱢᱟᱫ ᱠᱤᱱᱟ, ᱩᱱ ᱠᱷᱟᱡ ᱜᱮᱛᱚ ᱥᱟᱹᱨᱤᱭᱮᱱᱟ᱾ ᱠᱟᱛᱷᱟ ᱫᱚ ᱚᱸᱰᱮ ᱜᱮᱛᱚ ᱦᱩᱭᱩᱜ ᱠᱟᱱᱟ ᱱᱚᱣᱟ ᱨᱮᱱᱟᱜ ᱢᱩᱞ ᱫᱚ᱾ ᱫᱟᱫᱟ, ᱜᱟᱞᱢᱟᱨᱟᱣ ᱫᱚ ᱱᱚᱝᱠᱟᱜ ᱠᱟᱱᱟ, ᱱᱩᱠᱩ ᱡᱟᱦᱟᱸᱭ ᱱᱤᱛᱚᱜ ᱠᱚ ᱫᱷᱩᱨᱟᱹᱣ ᱟᱠᱟᱱᱟ, ᱱᱩᱠᱩ ᱫᱚ ᱡᱚᱛᱚ 22-23 ᱵᱚৎᱥᱚᱨ ᱨᱮᱱ ᱜᱤᱫᱽᱨᱟᱹ ᱠᱟᱱ ᱜᱮᱭᱟ ᱠᱚ᱾ ᱦᱮᱸ, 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 ᱦᱮᱸ᱾ ᱟᱫᱚ ᱦᱚᱸᱜᱼᱚ ᱱᱩᱠᱩ ᱫᱚ ᱱᱤᱛᱚᱜ ᱫᱚ ᱚᱱᱟ ᱢᱳᱵᱟᱭᱤᱞ ᱡᱩᱜᱽ ᱨᱮ ᱦᱩᱭ ᱠᱟᱱᱟ᱾ ᱟᱫᱚ ᱟᱵᱚ ᱠᱷᱚᱱᱟᱜ ᱫᱚ ᱥᱚᱢᱚᱭ ᱵᱮᱥᱤ ᱠᱚ ᱮᱢ ᱫᱟᱲᱮᱭᱟᱜ ᱠᱟᱱᱟ ᱟᱨ ᱵᱮᱥᱤ ᱠᱚ ᱤᱭᱟᱹᱭᱮᱫᱟ, ᱯᱨᱚᱪᱟᱨᱮᱫᱟ᱾ ᱟᱨ ᱚᱱᱟ ᱟᱹᱛᱷᱟᱹᱲᱤ ᱟᱨ ᱟᱸᱡᱚᱢ, ᱟᱨ ᱢᱤᱫᱴᱮᱱ ᱡᱟᱦᱟᱸ ᱵᱮᱯᱟᱨ, ᱵᱩᱡᱽ ᱫᱟᱢ? ᱟᱨ ᱢᱤᱫᱴᱮᱱ ᱡᱟᱦᱟᱸ ᱵᱮᱯᱟᱨ, ᱚᱱᱟ ᱫᱚ ᱦᱩᱭᱩᱜ ᱠᱟᱱᱟ ᱡᱮ ᱩᱱᱠᱩ ᱠᱟᱹᱴᱤᱡ ᱜᱤᱫᱟᱹᱨ ᱧᱮᱞ ᱢᱮ, ᱡᱚᱠᱷᱚᱱ ᱰᱟᱠᱢᱚᱱ ᱠᱚᱣᱟ, ᱦᱟᱸᱜ, ᱜᱮᱨ ᱵᱩᱡᱷᱟᱹᱣ ᱠᱚᱣᱟ, ᱦᱮᱸ ᱥᱮ ᱵᱟᱝ? ᱦᱮᱸ, ᱦᱮᱸ᱾ ᱦᱟᱱᱟ ᱱᱚᱣᱟ ᱠᱚ ᱜᱮᱜᱮᱨ᱾ ᱵᱷᱤᱰᱤ ᱧᱮᱞ ᱢᱮ, ᱡᱚᱠᱷᱚᱱ ᱯᱳᱭᱞᱳ ᱫᱮᱨᱮᱧ ᱮᱢᱟᱭᱟ, ᱟᱫᱚ ᱦᱟᱱᱟ ᱱᱚᱣᱟ ᱠᱚ ᱨᱳᱜᱟ᱾ ᱨᱳᱜᱟ᱾ ᱦᱮᱸ, ᱦᱮᱸ᱾ ᱟᱫᱚ ᱱᱩᱠᱩ ᱫᱚ ᱟᱪᱠᱟ ᱱᱚᱜᱼᱚ ᱱᱟ ᱥᱟᱨᱱᱟ ᱨᱮᱠᱚ ᱵᱚᱞᱚ ᱜᱚᱫ ᱟᱠᱟᱱᱟ᱾ ᱦᱮᱸ, ᱦᱮᱸ, ᱦᱮᱸ᱾ ᱥᱟᱨᱱᱟ ᱨᱮᱠᱚ ᱵᱚᱞᱚ ᱜᱚᱫ ᱟᱠᱟᱱᱟ᱾ ᱦᱮᱸ, ᱦᱮᱸ᱾ ᱟᱫᱚ ᱟᱨ ᱚᱸᱰᱮ ᱥᱟᱨᱱᱟ ᱨᱮᱫᱚ, ᱚᱸᱰᱮ ᱫᱚ ᱠᱚᱢᱯᱤᱴᱤᱥᱚᱱ ᱨᱮᱭᱟᱜ ᱵᱮᱯᱟᱨ ᱢᱮᱱᱟᱜᱼᱟ᱾ ᱦᱮᱸ᱾ ᱠᱟᱨᱚᱱ ᱚᱸᱰᱮ ᱫᱚ ᱫᱚᱢᱮ ᱜᱚᱴᱟᱝ ᱦᱟᱹᱵᱤ ᱡᱟᱹᱵᱤ ᱡᱚᱛᱚ ᱢᱮᱱᱟᱜ ᱠᱚᱣᱟ ᱥᱮ᱾ ᱦᱮᱸ᱾ ᱮᱵᱟᱨ ᱚᱸᱰᱮ ᱠᱷᱚᱱ ᱠᱟᱹᱢᱤ ᱩᱫᱩᱜ ᱠᱟᱛᱮ ᱩᱱᱤ ᱠᱤᱱᱛᱩ ᱟᱡ ᱥᱚᱫᱚᱨᱚᱜ ᱞᱟᱜᱟᱣᱮᱭᱟ᱾ ᱦᱳᱭ, ᱦᱳᱭ, ᱚᱱᱟ ᱜᱮ ᱦᱩᱭᱩᱜ ᱠᱟᱱᱟ᱾ ᱵᱟᱝᱠᱷᱟᱱ ᱩᱱᱤ ᱮᱲᱮᱜᱼᱟ, ᱮᱲᱮ ᱯᱨᱚᱢᱟᱱᱚᱜᱼᱟ᱾ ᱟᱫᱚ ᱱᱚᱰᱮ ᱟᱵᱚᱣᱟᱜ ᱫᱚ ᱤᱧ ᱟᱢ ᱛᱮ ᱟᱵᱚ ᱫᱚ ᱟᱫᱚᱜ ᱨᱮᱭᱟᱜ ᱵᱚᱛᱚᱨ ᱫᱚ ᱵᱟᱹᱱᱩᱜᱼᱟ ᱥᱮ? ᱟᱨ ᱥᱟᱹᱣᱠᱟᱹᱨᱤ ᱦᱟᱛᱟᱣ ᱨᱮᱱᱟᱜ ᱵᱚᱛᱚᱨ ᱤᱭᱟᱹ ᱦᱚᱸ ᱵᱟᱹᱱᱩᱜᱼᱟ, ᱟᱥ ᱦᱚᱸ ᱵᱟᱹᱱᱩᱜᱼᱟ᱾ ᱟᱵᱚ ᱫᱚ ᱥᱟᱹᱨᱤ ᱫᱷᱚᱨᱚᱢ, ᱥᱟᱹᱨᱤ ᱫᱷᱚᱨᱚᱢ ᱨᱮᱱ ᱠᱟᱱ ᱜᱮᱭᱟ ᱵᱚᱱ᱾ ᱦᱮᱸ, ᱦᱮᱸ᱾ ᱟᱫᱚ ᱩᱱᱤ ᱫᱚ ᱢᱤᱫᱴᱟᱝ, ᱟᱸᱡᱚᱢ, ᱢᱤᱫᱴᱟᱝ ᱫᱷᱚᱨᱚ ᱢᱤᱫᱴᱟᱝ ᱠᱟᱠᱤ ᱮᱸᱜᱟᱛ ᱠᱟᱱᱟᱭ, ᱢᱤᱫᱴᱟᱝ ᱠᱟᱠᱤ ᱮᱸᱜᱟᱛ, ᱩᱱᱤ ᱫᱚ ᱢᱤᱫᱴᱟᱝ ᱜᱤᱫᱟᱹᱨ ᱴᱷᱮᱱ ᱮᱸᱜᱟᱛ ᱯᱚᱨᱤᱱᱚᱛᱚ, ᱢᱟᱱᱮ ᱩᱯᱨᱩᱢ ᱮᱢ ᱞᱟᱹᱜᱤᱫ ᱛᱮ ᱚᱱᱠᱟ ᱟᱹᱰᱤ ᱨᱚᱠᱚᱢ ᱵᱮᱣᱦᱟᱨ ᱞᱟᱜᱟᱣ ᱮᱭᱟ᱾ ᱦᱮᱸ᱾ ᱢᱤᱫᱴᱮᱱ ᱜᱮ ᱦᱤᱡᱩᱜ ᱠᱟᱱᱟ, ᱡᱟᱦᱟᱸᱭ ᱫᱚ ᱥᱟᱞᱠᱷᱟᱱ ᱢᱩᱨᱢᱩ ᱛᱤᱦᱤᱧ ᱨᱩᱢᱩᱜ ᱵᱩᱞᱩᱜ ᱢᱮᱱᱟ, ᱱᱩᱠᱩ ᱨᱩᱢ ᱫᱚ ᱯᱷᱟᱹᱞᱛᱩ ᱠᱟᱱᱟ ᱠᱚ᱾ ᱟᱫᱚ ᱩᱱᱤ ᱡᱮ, ᱚᱱᱮ ᱡᱮ ᱠᱤᱪᱷᱩ ᱥᱟᱱᱛᱟᱲ ᱦᱚᱲᱮ ᱵᱩᱞᱤᱭᱟᱹᱣᱮᱫ ᱠᱚᱣᱟ, ᱩᱞ ᱵᱩᱞᱤᱭᱟᱹᱣᱮᱫ ᱠᱚᱣᱟᱭ, ᱩᱱᱠᱩ ᱫᱚ ᱟᱫᱚ ᱚᱱᱟ ᱡᱤᱱᱤᱥ ᱫᱚ ᱵᱟᱝ ᱠᱚ ᱯᱟᱹᱛᱭᱟᱹᱣᱟᱜ ᱠᱟᱱᱟ ᱛᱚ, ᱢᱮᱱᱛᱮ ᱤᱧ ᱫᱚ ᱨᱩᱢ ᱰᱟᱠᱟᱣ ᱞᱮᱠᱚ ᱠᱷᱟᱱ ᱵᱚᱸᱜᱟ ᱵᱩᱨᱩ ᱥᱟᱹᱨᱤ ᱠᱟᱛᱷᱟ ᱠᱚ ᱞᱟᱹᱭᱟᱹᱧᱟ, ᱩᱱᱠᱩ ᱫᱚ ᱚᱱᱟ ᱥᱟᱹᱨᱤ ᱠᱟᱛᱷᱟ ᱫᱚ ᱯᱟᱹᱛᱭᱟᱹᱣ ᱨᱮᱜᱮ ᱵᱟᱹᱱᱩᱜ ᱛᱟᱠᱚᱣᱟ᱾ ᱢᱟᱱᱮ ᱱᱩᱠᱩ ᱫᱚ ᱥᱟᱱᱛᱟᱲ ᱤᱭᱟᱹ ᱨᱮᱱ ᱫᱚ ᱵᱟᱝ ᱠᱟᱱ ᱜᱮᱭᱟ ᱠᱚ᱾ ᱟᱫᱚ ᱱᱩᱠᱩ ᱫᱚ ᱪᱤᱠᱟ ᱠᱟᱛᱮ ᱩᱱᱠᱩ ᱥᱟᱶ ᱛᱮᱫᱚ ᱟᱵᱚᱣᱟᱜ ᱫᱚ ᱚᱱᱟ ᱦᱮᱡ ᱨᱮᱜᱮ ᱛᱚ ᱵᱟᱝ ᱦᱤᱡᱩᱜ ᱠᱟᱱᱟ᱾ ᱩᱱᱠᱩ ᱫᱚ ᱟᱠᱚ ᱫᱚ ᱤᱭᱩᱴᱩᱵᱽ ᱨᱮᱠᱚ ᱯᱨᱚᱪᱟᱨ ᱮᱫᱟ, ᱢᱤᱴᱤᱝ ᱮᱫᱟ ᱠᱚ, ᱢᱤᱪᱷᱤᱞ ᱮᱫᱟ ᱠᱚ ᱞᱟᱹᱴᱩ ᱞᱟᱹᱴᱩ, ᱟᱨ ᱠᱚ ᱢᱮᱱᱫᱟ ᱟᱵᱚ ᱫᱚ ᱫᱟᱜ ᱵᱚᱱ ᱵᱚᱸᱜᱟᱭᱟ, ᱢᱟᱨᱟᱝ ᱵᱩᱨᱩ ᱡᱟᱦᱮᱨ ᱜᱟᱲ ᱫᱚ ᱵᱟᱝ, ᱟᱵᱚ ᱫᱚ ᱢᱟᱱᱮ ᱱᱚᱣᱟ ᱡᱟᱦᱟᱸ ᱟᱵᱚ ᱡᱟᱦᱟᱸ ᱵᱚᱱ ᱢᱮᱱᱫᱟ ᱵᱚᱸᱜᱟ ᱵᱩᱨᱩ ᱴᱷᱮᱡ ᱵᱚᱱ ᱠᱩᱯᱞᱤᱜᱼᱟ, ᱩᱱᱠᱩ ᱢᱟ ᱨᱩᱢᱩᱜ ᱵᱩᱞᱩᱜ ᱢᱟ ᱥᱚᱢᱯᱩᱨᱱᱚ ᱜᱮᱠᱚ ᱵᱚᱱᱫᱚ, ᱨᱩᱢᱩᱜ ᱜᱮᱠᱚ ᱵᱚᱱᱫᱚᱭᱮᱫᱟ᱾ ᱢᱟᱱᱮ ᱨᱩᱢ ᱵᱚᱸᱜᱟ ᱠᱚᱫᱚ ᱪᱤᱞᱤ ᱜᱮ ᱵᱟᱝ ᱠᱟᱱᱟ ᱠᱚ᱾ ᱛᱟᱨ ᱩᱱᱠᱩ ᱫᱚ ᱚᱱᱠᱟ ᱠᱚ ᱯᱨᱚᱪᱟᱨ ᱮᱫᱟ᱾ ᱟᱫᱚ ᱱᱚᱣᱟ ᱡᱤᱱᱤᱥ ᱜᱮ ᱛᱟᱵᱚ, ᱚᱱᱟ ᱞᱟᱹᱜᱤᱫ ᱛᱮᱜᱮ ᱛᱟᱵᱚ ᱫᱚ ᱤᱭᱩᱴᱩᱵᱽ ᱨᱮ ᱟᱪᱪᱷᱟ, ᱱᱤᱥᱟᱠᱚᱨ ᱵᱟᱹᱵᱩ᱾ ᱦᱮᱸ᱾ ᱦᱟᱯᱮ ᱱᱚᱰᱮ ᱤᱧ ᱠᱟᱹᱴᱤᱡ ᱤᱧ ᱨᱚᱲ ᱞᱮ ᱛᱟᱵᱚᱱ ᱜᱮ᱾ ᱦᱮᱸ, ᱢᱟ᱾ ᱟᱪᱪᱷᱟ, ᱚᱠᱚᱭ ᱯᱨᱚᱥᱟᱱᱛᱚ ᱵᱟᱹᱵᱩ ᱥᱮ ᱚᱠᱚᱭ ᱞᱟᱹᱭ, ᱠᱳᱞᱠᱟᱛᱟ ᱯᱩᱞᱤᱥ ᱡᱟᱦᱟᱸᱭ? ᱯᱨᱚᱥᱟᱱᱛᱚ ᱵᱟᱹᱵᱩ, ᱦᱮᱸ᱾ ᱦᱮᱸ, ᱯᱨᱚᱥᱟᱱᱛᱚ᱾ ᱠᱟᱛᱷᱟ ᱫᱚ ᱦᱩᱭᱩᱜ ᱠᱟᱱᱟ ᱡᱮ ᱟᱵᱚᱣᱟᱜ ᱢᱟᱭᱤᱱᱰ ᱡᱟᱦᱟᱸ, ᱦᱤᱭᱩᱢᱮᱱ ᱢᱟᱭᱤᱱᱰ, ᱢᱟᱭᱤᱱᱰ ᱨᱮ ᱵᱟᱨᱭᱟ ᱯᱟᱨᱴ ᱢᱮᱱᱟᱜᱼᱟ᱾ ᱢᱤᱫᱴᱟᱝ ᱫᱚᱠᱚ ᱢᱮᱛᱟᱜ ᱠᱟᱱᱟ ᱠᱚᱱᱥᱟᱥ ᱢᱟᱭᱤᱱᱰ, ᱢᱟᱱᱮ ᱥᱚᱪᱮᱛᱚᱱ ᱢᱚᱱ᱾ ᱱᱚᱣᱟ ᱫᱚ ᱢᱟᱭᱤᱱᱰ ᱨᱮᱱᱟᱜ ᱚᱞᱯᱚ ᱮᱞᱟᱠᱟ ᱡᱩᱲᱮ ᱢᱮᱱᱟᱜᱼᱟ᱾ ᱱᱤᱛᱚᱜ ᱡᱟᱦᱟᱸ ᱟᱵᱚ ᱵᱚᱱ ᱨᱚᱲ ᱜᱟᱞᱢᱟᱨᱟᱣ ᱮᱫᱟ, ᱡᱟᱦᱟᱸ ᱵᱚᱱ ᱠᱟᱹᱢᱤ ᱠᱟᱹᱥᱱᱤᱭᱟ, ᱡᱟᱦᱟᱱᱟᱜ ᱜᱮᱵᱚᱱ ᱠᱚᱨᱟᱣ, ᱱᱚᱣᱟ ᱫᱚ ᱮᱠᱴᱤᱵᱷᱤᱴᱤᱡ ᱚᱯᱷ ᱠᱚᱱᱥᱟᱥ ᱢᱟᱭᱤᱱᱰ ᱟᱨᱠᱤ᱾ ᱥᱚᱪᱮᱛᱚᱱ ᱢᱟᱭᱤᱱᱰ ᱨᱮᱭᱟᱜ ᱠᱟᱹᱢᱤ ᱱᱚᱣᱟ ᱫᱚ᱾ ᱮᱵᱚᱝ ᱢᱟᱭᱤᱱᱰ ᱨᱮᱱᱟᱜ ᱢᱮᱡᱚᱨ ᱯᱚᱨᱥᱮᱱ ᱡᱟᱦᱟᱸ, ᱚᱱᱟ ᱫᱚᱠᱚ ᱢᱮᱛᱟᱜ ᱠᱟᱱᱟ ᱥᱟᱵᱠᱚᱱᱥᱟᱥ ᱢᱟᱭᱤᱱᱰ ᱥᱮ ᱚᱵᱚᱪᱮᱛᱚᱱ ᱢᱚᱱ᱾ ᱱᱚᱜᱼᱚ ᱱᱚᱣᱟ ᱚᱵᱚᱪᱮᱛᱚᱱ ᱢᱚᱱ ᱨᱮᱜᱮ, ᱢᱟᱱᱮ, ᱱᱚᱣᱟ ᱫᱩᱱᱤᱭᱟᱹ ᱨᱮᱱᱟᱜ ᱡᱟᱦᱟᱸ ᱛᱤᱱᱟᱹᱜ ᱚᱞᱚᱠᱤᱠ ᱜᱷᱚᱴᱚᱱᱟ ᱜᱷᱚᱴᱟᱜᱼᱟ, ᱥᱟᱫᱷᱟᱨᱚᱱ ᱵᱩᱫᱽᱫᱷᱤ ᱛᱮ ᱡᱟᱦᱟᱸ ᱵᱟᱝ ᱦᱩᱭᱩᱜᱼᱟ, ᱱᱚᱣᱟ ᱠᱚᱫᱚ, ᱢᱟᱱᱮ, ᱱᱚᱣᱟ ᱠᱚᱫᱚ ᱡᱚᱛᱚ ᱦᱩᱭᱩᱜ ᱠᱟᱱᱟ ᱱᱚᱣᱟ ᱥᱟᱵᱠᱚᱱᱥᱟᱥ ᱢᱟᱭᱤᱱᱰ ᱨᱮᱭᱟᱜ ᱠᱷᱮᱞ᱾ ᱟᱪᱪᱷᱟ᱾ ᱱᱩᱱᱟᱹᱜ ᱜᱟᱱ ᱯᱟᱣᱟᱨ ᱚᱸᱰᱮ ᱢᱮᱱᱟᱜᱼᱟ ᱥᱟᱵᱠᱚᱱᱥᱟᱥ ᱢᱟᱭᱤᱱᱰ ᱨᱮ᱾ ᱮᱨᱯᱚᱨᱮ ᱥᱟᱵᱠᱚᱱᱥᱟᱥ ᱢᱟᱭᱤᱱᱰ ᱨᱮ ᱫᱚ, ᱢᱟᱱᱮ, ᱱᱚᱜᱼᱚ ᱱᱚᱝᱠᱟᱱ ᱡᱟᱦᱟᱸ ᱥᱟᱫᱷᱟᱨᱚᱱ ᱛᱮ ᱡᱟᱦᱟᱸ ᱵᱮᱠᱠᱷᱟ ᱵᱟᱝ ᱧᱟᱢᱚᱜᱼᱟ, ᱚᱸᱰᱮ ᱠᱷᱚᱱ ᱠᱤᱱᱛᱩ ᱚᱱᱠᱟᱱ, ᱚᱱᱟ ᱡᱟᱦᱟᱸᱭᱟᱜ ᱮᱠᱴᱤᱵᱷᱮᱴᱚᱜᱼᱟ ᱡᱚᱠᱷᱚᱱ ᱥᱟᱵᱠᱚᱱᱥᱟᱥ ᱢᱟᱭᱤᱱᱰ ᱨᱮᱱᱟᱜ ᱯᱟᱨᱴ, ᱩᱱᱫᱚ ᱠᱤᱱᱛᱩ ᱚᱱᱮᱠ ᱚᱱᱠᱟᱱ, ᱢᱟᱱᱮ, ᱜᱚᱵᱷᱤᱨ ᱨᱮᱱᱟᱜ ᱡᱤᱱᱤᱥ ᱨᱟᱠᱟᱵ ᱦᱤᱡᱩᱜᱼᱟ᱾ ᱛᱚ, ᱱᱚᱣᱟ ᱫᱚ ᱢᱤᱫᱴᱮᱱ ᱥᱟᱭᱮᱱᱥ ᱠᱟᱱᱟ᱾ ᱱᱚᱜᱼᱚᱭ ᱡᱮ ᱟᱵᱚ ᱵᱚᱱ ᱨᱩᱢᱩᱜ ᱠᱟᱱ ᱵᱚᱱ, ᱥᱮᱫᱟᱭ ᱚᱱᱟ ᱯᱞᱮᱱᱪᱮᱴ ᱵᱟᱠᱚ ᱠᱚᱨᱟᱣᱮᱫ ᱛᱟᱦᱮᱸᱫ? ᱴᱷᱤᱠ᱾ ᱯᱞᱮᱱᱪᱮᱴ ᱡᱟᱦᱟᱸ, ᱚᱱᱮᱠ ᱢᱚᱦᱟᱯᱩᱨᱩᱥᱟᱜ ᱤᱭᱟᱹ ᱨᱮᱦᱚᱸ ᱢᱮᱱᱟᱜᱼᱟ, ᱨᱚᱵᱤᱱᱫᱨᱚᱱᱟᱛᱷ ᱠᱷᱚᱱ ᱟᱨᱟᱢᱵᱷᱚ ᱠᱟᱛᱮ ᱵᱤᱵᱷᱤᱱᱱᱚ ᱤᱭᱟᱹ ᱚᱞ ᱵᱤᱞ ᱢᱮᱱᱟᱜᱼᱟ, ᱟᱵᱚ ᱠᱚ ᱟᱸᱡᱚᱢ ᱠᱟᱫᱟ᱾ ᱯᱞᱮᱱᱪᱮᱴ ᱡᱟᱦᱟᱸ ᱠᱚ ᱢᱮᱛᱟᱜ ᱠᱟᱱ ᱛᱟᱦᱮᱸᱫ, ᱱᱚᱜᱼᱚ ᱱᱟ ᱜᱮ ᱦᱩᱭᱩᱜ ᱠᱟᱱᱟ ᱨᱩᱢ᱾ ᱩᱱ ᱫᱚ ᱦᱤᱭᱩᱢᱮᱱ ᱢᱟᱭᱤᱱᱰ ᱨᱮᱱᱟᱜ ᱥᱟᱵᱠᱚᱱᱥᱟᱥ ᱢᱟᱭᱤᱱᱰ ᱮᱠᱴᱤᱵᱷᱮᱴᱚᱜᱼᱟ᱾ ᱮᱵᱚᱝ ᱱᱚᱣᱟ ᱫᱚ ᱥᱟᱭᱮᱱᱥ ᱵᱮᱥ, ᱱᱚᱣᱟ ᱨᱮ ᱥᱟᱭᱮᱱᱥ ᱢᱮᱱᱟᱜᱼᱟ, ᱡᱚᱛᱚ ᱠᱤᱪᱷᱩ᱾ ᱡᱟᱦᱟᱸᱭ ᱯᱨᱚᱠᱤᱛᱚᱭ ᱨᱩᱢᱩᱜᱼᱟ, ᱮᱨᱯᱚᱨᱮ ᱡᱟᱦᱟᱸᱭ ᱡᱩᱫᱤ ᱢᱤᱫᱴᱮᱱ ᱚᱵᱷᱤᱱᱚᱭᱮᱫᱟ, ᱧᱩ ᱵᱩᱞ ᱠᱟᱛᱮ ᱮᱭᱥᱚᱵ ᱵᱤᱵᱷᱤᱱᱱᱚ ᱤᱭᱟᱹ ᱨᱩᱢ ᱨᱮᱭᱟᱜ, ᱱᱚᱣᱟ ᱛᱚ ᱟᱨ ᱚᱱᱟ ᱛᱚ ᱵᱟᱝ᱾ ᱵᱟᱝ᱾ ᱵᱟᱝ, ᱠᱤᱱᱛᱩ ᱟᱵᱚᱣᱟᱜ ᱱᱚᱣᱟ ᱫᱚ ᱢᱮᱱᱟᱜᱼᱟ, ᱱᱚᱣᱟ ᱫᱚ ᱥᱟᱭᱮᱱᱥ ᱵᱮᱥ ᱠᱟᱱᱟ᱾ ᱡᱮᱢᱚᱱ ᱡᱟᱦᱟᱸᱭ ᱠᱚ ᱢᱮᱱ ᱮᱫᱟ, ᱦᱮᱸ, ᱱᱩᱠᱩ ᱫᱚ ᱪᱩᱸᱰᱞᱩᱜ ᱠᱟᱱᱟ ᱠᱚ, ᱱᱚᱣᱟ ᱵᱟᱝᱠᱚ ᱵᱟᱲᱟᱭᱟ᱾ ᱱᱚᱣᱟ ᱫᱚᱧ ᱞᱟᱹᱭ ᱟᱯᱮ ᱠᱟᱱᱟ, ᱯᱩᱨᱟᱹᱴᱟᱭ ᱥᱟᱭᱮᱱᱥ ᱵᱮᱥ ᱡᱤᱱᱤᱥ ᱠᱟᱱᱟ᱾ ᱟᱸᱡᱚᱢ ᱢᱮ, ᱮᱵᱟᱨ ᱥᱟᱞᱠᱷᱟᱱ, ᱥᱟᱞᱠᱷᱟᱱ ᱫᱚ ᱟᱡ ᱫᱚ ᱥᱟᱨᱱᱟ ᱨᱮ ᱥᱮᱱ ᱠᱟᱱᱟ, ᱥᱟᱨᱱᱟ ᱨᱮᱱᱟᱜ ᱯᱨᱚᱪᱟᱨ ᱫᱚ ᱚᱱᱟ ᱜᱮ ᱢᱮᱱᱫᱟᱭ᱾ ᱥᱟᱹᱨᱤ ᱫᱷᱚᱨᱚᱢ ᱨᱮ ᱪᱮᱛᱟᱱ ᱨᱮ ᱱᱚᱣᱟ ᱠᱚ ᱠᱨᱤᱴᱤᱥᱟᱭᱤᱡᱽ ᱨᱮᱱᱟᱜ, ᱱᱚᱣᱟ ᱨᱚᱲ ᱢᱟᱸᱜᱟᱞ, ᱨᱚᱲ ᱥᱤᱬᱤᱡ ᱨᱮᱱᱟᱜ ᱨᱟᱭᱤᱴᱥ ᱫᱚ ᱵᱟᱹᱱᱩᱜᱼᱟ᱾ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱚᱱᱟ ᱚᱫᱷᱤᱠᱟᱨ ᱫᱚ ᱵᱟᱭ ᱮᱢ ᱟᱠᱟᱫᱟ᱾ ᱱᱚᱰᱮ ᱥᱤᱠᱩᱞᱟᱨ ᱫᱤᱥᱚᱢ ᱠᱟᱱᱟ, ᱢᱟᱱᱮ ᱮᱭ ᱱᱚᱭ ᱡᱮ ᱟᱢ ᱡᱟᱦᱟᱸ ᱫᱷᱚᱨᱢᱚ ᱡᱟᱦᱟᱸ ᱠᱩᱥᱤ ᱢᱟᱱᱮᱢ ᱢᱮᱱᱟ, ᱚᱱᱟ ᱫᱚ ᱵᱟᱝ᱾ ᱟᱯᱱᱟᱨ ᱟᱯᱱᱟᱨ ᱫᱷᱚᱨᱚᱢ ᱪᱮᱛᱟᱱ ᱨᱮ ᱯᱟᱹᱛᱭᱟᱹᱣ, ᱯᱷᱮᱛ, ᱵᱤᱞᱤᱯ ᱛᱟᱦᱮᱱᱟ, ᱱᱚᱣᱟ ᱜᱮ ᱤᱭᱟᱹ᱾ ᱩᱱᱤ ᱫᱚ ᱦᱚᱲᱟᱜ ᱫᱷᱚᱨᱚᱢ ᱫᱚ ᱚᱦᱚᱢ ᱨᱚᱲ ᱢᱟᱸᱜᱟᱞ ᱠᱮᱭᱟ᱾ ᱵᱟᱝ, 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 ᱵᱟᱝ᱾ ᱦᱮᱸ, ᱛᱚ ᱥᱟᱞᱠᱷᱟᱱ ᱥᱟᱹᱨᱤ ᱫᱷᱚᱨᱚᱢ ᱪᱮᱛᱟᱱ ᱨᱮ ᱨᱚᱲ ᱨᱮᱱᱟᱜ ᱨᱟᱭᱤᱴ ᱫᱚ ᱪᱮᱫ ᱜᱮ ᱵᱟᱹᱱᱩᱜ ᱛᱟᱭᱟ᱾ ᱡᱩᱫᱤ ᱟᱵᱚ ᱫᱚ ᱥᱟᱨᱱᱟ ᱪᱮᱛᱟᱱ ᱨᱮᱫᱚ ᱵᱟᱵᱚᱱ ᱞᱟᱹᱭᱮᱜᱼᱟ, ᱟᱵᱚ ᱫᱚ ᱚᱱᱟ ᱠᱚᱫᱚ ᱵᱟᱵᱚᱱ ᱠᱨᱤᱴᱤᱥᱟᱭᱤᱡᱽ ᱮᱫᱟ᱾ ᱤᱧ ᱱᱚᱜᱼᱚ ᱱᱚᱣᱟ ᱜᱤᱧ ᱞᱟᱹᱭ ᱞᱟᱹᱜᱤᱫᱚᱜ ᱠᱟᱱᱟ᱾ ᱮᱱᱦᱤᱞᱳᱜ ᱠᱷᱚᱱ ᱮᱱ ᱞᱟᱹᱭ ᱯᱮ ᱠᱟᱱᱟ, ᱫᱮᱠᱷᱚ, ᱡᱚᱛᱚ ᱨᱤᱠᱚᱜᱱᱟᱭᱤᱡᱽ ᱡᱟᱦᱟᱸ ᱠᱚ ᱫᱷᱚᱨᱚᱢ ᱢᱮᱱᱟᱜᱼᱟ, ᱡᱚᱛᱚ ᱨᱮᱱᱟᱜ ᱜᱮ ᱮᱱᱦᱤᱞᱳᱜ ᱢᱮᱱᱫᱟ ᱯᱮᱭᱟ ᱯᱟᱨᱴ ᱢᱮᱱᱟᱜᱼᱟ᱾ ᱢᱤᱫ ᱱᱚᱢᱵᱚᱨ ᱫᱚ ᱠᱟᱱᱟ ᱯᱷᱤᱞᱳᱡᱚᱯᱷᱤ, ᱫᱚᱨᱥᱚᱱ᱾ ᱴᱷᱤᱠ᱾ ᱵᱟᱨ ᱱᱚᱢᱵᱚᱨ ᱫᱚ ᱦᱩᱭᱩᱜ ᱠᱟᱱᱟ ᱢᱟᱭᱛᱷᱳᱞᱚᱡᱤ, ᱟᱨ ᱛᱤᱱ ᱱᱚᱢᱵᱚᱨ ᱨᱮ ᱦᱩᱭᱩᱜ ᱠᱟᱱᱟ ᱨᱤᱪᱩᱣᱟᱞ, ᱢᱟᱱᱮ ᱱᱤᱭᱚᱢ ᱱᱤᱛᱤ, ᱟᱪᱟᱨ ᱟᱪᱚᱨᱚᱱ᱾ ᱮᱠᱫᱚᱢ᱾ ᱢᱟᱭᱛᱷᱳᱞᱚᱡᱤ ᱫᱚ ᱯᱩᱨᱟᱱ ᱠᱟᱹᱦᱱᱤ᱾ ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱯᱤᱞᱪᱩ ᱦᱟᱲᱟᱢ, ᱯᱤᱞᱪᱩ ᱵᱩᱲᱦᱤ, ᱠᱩᱨᱢᱩ ᱫᱩᱨᱢᱩ, ᱠᱟᱨᱟᱢ, ᱡᱟᱦᱟᱸᱭ ᱠᱚ ᱱᱚᱣᱟ ᱠᱚ, ᱱᱚᱣᱟ ᱫᱚ ᱢᱟᱭᱛᱷᱳᱞᱚᱡᱤ ᱥᱮ ᱯᱩᱨᱟᱱ᱾ ᱟᱨ ᱟᱵᱚ ᱫᱚ ᱟᱵᱚᱣᱟᱜ ᱫᱷᱚᱨᱚᱢ ᱨᱮᱭᱟᱜ ᱫᱚ ᱚᱱᱟ ᱢᱟᱭᱛᱷᱳᱞᱚᱡᱤ, ᱚᱱᱟ ᱪᱮᱛᱟᱱ ᱨᱮ ᱨᱚᱲ ᱜᱟᱞᱢᱟᱨᱟᱣ ᱢᱮᱱᱟᱜᱼᱟ, ᱨᱤᱪᱩᱣᱟᱞᱥ ᱢᱮᱱᱟᱜᱼᱟ᱾ ᱠᱷᱟᱱ ᱫᱚᱨᱥᱚᱱ ᱤᱫᱤ ᱠᱟᱛᱮ ᱫᱚ ᱛᱤᱥ ᱦᱚᱸ ᱟᱵᱚ ᱫᱚ ᱵᱚᱦᱚᱜ ᱫᱚ ᱵᱟᱵᱚᱱ ᱜᱷᱟᱢᱟᱣ ᱠᱟᱫᱟ᱾ ᱮᱵᱚᱝ ᱫᱷᱚᱨᱚᱢ ᱨᱮᱭᱟᱜ ᱢᱮᱱ ᱯᱟᱨᱴ ᱫᱚ ᱦᱩᱭᱩᱜ ᱠᱟᱱᱟ ᱯᱷᱤᱞᱳᱡᱚᱯᱷᱤ, ᱫᱚᱨᱥᱚᱱ᱾ ᱚᱸᱰᱮ ᱫᱚ ᱥᱤᱠᱷᱱᱟᱹᱛ ᱦᱚᱲ ᱠᱚᱠᱚ ᱤᱭᱟᱹᱭᱟ, ᱨᱚᱲ ᱜᱟᱞᱢᱟᱨᱟᱣ᱾ ᱪᱮᱫ ᱞᱮᱠᱟ? ᱢᱤᱫᱴᱟᱝ ᱛᱚᱣᱟ ᱨᱮ ᱟᱥᱚᱞ ᱡᱟᱦᱟᱸ ᱥᱟᱹᱨᱤ, ᱚᱱᱟ ᱫᱚ ᱦᱩᱭᱩᱜ ᱠᱟᱱᱟ ᱜᱚᱛᱚᱢ᱾ ᱪᱮᱫᱟᱜ ᱢᱮᱱ ᱢᱮ, ᱡᱮ ᱡᱟᱦᱟᱸ ᱥᱟᱹᱨᱤ, ᱚᱱᱟ ᱫᱚ ᱢᱟᱨᱥᱟᱞ ᱡᱩᱞᱩᱜᱼᱟ, ᱚᱱᱟ ᱫᱚ ᱵᱟᱝ ᱥᱮᱭᱟᱜᱼᱟ, ᱚᱱᱟ ᱫᱚ ᱫᱤᱥᱚᱢ ᱨᱮ ᱤᱭᱟᱹᱭᱟᱭ, ᱢᱟᱱᱮ ᱜᱮᱭᱟᱱᱮ ᱮᱢᱟ, ᱟᱞᱚ ᱮᱱᱛᱮ᱾ ᱜᱚᱛᱚᱢ ᱫᱚ ᱛᱤᱥ ᱦᱚᱸ ᱵᱟᱝ ᱥᱮᱭᱟᱜᱼᱟ᱾ ᱚᱱᱟ ᱫᱚ ᱢᱟᱨᱥᱟᱞᱚᱜᱼᱟ᱾ ᱯᱨᱚᱫᱤᱯ ᱡᱩᱞᱩᱜᱼᱟ ᱟᱨᱠᱤ᱾ ᱯᱨᱚᱫᱤᱯ ᱡᱩᱞᱩᱜᱼᱟ ᱥᱮ, ᱚᱸᱰᱮ ᱫᱚ ᱢᱟᱨᱥᱟᱞᱟ᱾ ᱛᱟᱦᱞᱮ ᱛᱚᱣᱟ ᱨᱮᱱᱟᱜ ᱟᱥᱚᱞ ᱡᱟᱦᱟᱸ, ᱚᱱᱟ ᱫᱚ ᱦᱩᱭᱩᱜ ᱠᱟᱱᱟ ᱜᱚᱛᱚᱢ᱾ ᱜᱚᱛᱚᱢ ᱨᱮ ᱥᱮᱱ ᱞᱮᱱᱠᱷᱟᱱ ᱫᱚ ᱛᱤᱥ ᱦᱚᱸ ᱜᱚᱛᱚᱢ ᱫᱚ ᱵᱟᱝ ᱵᱟᱹᱲᱤᱡᱚᱜᱼᱟ᱾ ᱚᱱᱟ ᱠᱤ ᱥᱮᱭᱟᱜᱼᱟ? ᱵᱟᱝ ᱥᱮᱭᱟᱜᱼᱟ᱾ ᱠᱤᱱᱛᱩ ᱚᱱᱟ ᱞᱟᱦᱟᱨᱮ ᱧᱮᱞ ᱢᱮ ᱛᱤᱱᱟᱹᱜ ᱜᱟᱱ ᱪᱷᱟᱴᱟᱣ ᱠᱟᱛᱮ ᱥᱮᱱ ᱮᱱᱟ᱾ ᱛᱚᱣᱟ ᱠᱮᱫᱟ, ᱛᱚᱣᱟ ᱠᱷᱚᱱ ᱫᱟᱜ ᱚᱰᱚᱠ ᱮᱱᱟ, ᱚᱸᱰᱮ ᱜᱷᱚᱨ ᱫᱟᱦᱮᱭᱮᱱᱟ, ᱜᱷᱚᱨ ᱮᱱᱟ, ᱚᱸᱰᱮ ᱜᱷᱟᱱᱴᱟ ᱦᱩᱭᱱᱟ, ᱪᱷᱟᱞᱮ ᱚᱰᱚᱠ ᱮᱱᱟ, ᱚᱱᱟ ᱟᱵᱟᱨ ᱥᱮᱸᱜᱮᱞ ᱨᱮ ᱞᱚᱞᱚ ᱦᱩᱭᱱᱟ, ᱚᱸᱰᱮ ᱠᱷᱚᱱ ᱟᱵᱟᱨ ᱟᱸᱥ ᱠᱟᱛᱮ ᱜᱚᱛᱚᱢ ᱧᱟᱢ ᱮᱱᱟ᱾ ᱟᱹᱰᱤ ᱥᱴᱮᱡᱽ ᱯᱚᱨᱮ᱾ ᱡᱟᱦᱟᱱᱟᱜ ᱟᱫᱚᱜ ᱨᱮᱱᱟᱜ ᱪᱮᱫ ᱵᱟᱹᱱᱩᱜᱼᱟ᱾ ᱟᱵᱚ ᱫᱷᱚᱨᱚᱢ ᱨᱮᱭᱟᱜ ᱡᱟᱦᱟᱸ ᱥᱟᱹᱨᱤ ᱫᱷᱚᱨᱚᱢ ᱨᱮᱭᱟᱜ ᱡᱟᱦᱟᱸ ᱜᱚᱛᱚᱢ, that means philosophy, ᱱᱚᱣᱟ ᱫᱚ ᱟᱵᱚ ᱫᱚ ᱛᱤᱥ ᱦᱚᱸ ᱟᱵᱚᱨᱮᱱ ᱥᱤᱠᱷᱱᱟᱹᱛ ᱦᱚᱲ ᱠᱚ ᱱᱚᱣᱟ ᱫᱚ ᱵᱟᱵᱚᱱ ᱟᱞᱳᱪᱚᱱᱟ ᱟᱠᱟᱫᱟ, ᱵᱟᱵᱚᱱ ᱟᱞᱳᱪᱚᱱᱟ ᱟᱠᱟᱫᱟ᱾ ᱥᱤᱠᱷᱱᱟᱹᱛ ᱦᱚᱲ ᱟᱛᱮ ᱫᱚ ᱵᱟᱠᱚ ᱫᱩᱲᱩᱵ ᱠᱟᱱ ᱛᱟᱵᱚᱱ ᱫᱚ, ᱟᱵᱚᱨᱮᱱ ᱥᱤᱠᱷᱱᱟᱹᱛ ᱦᱚᱲ ᱜᱮ ᱵᱟᱠᱚ ᱥᱩᱨᱩᱜ ᱠᱟᱱᱟ᱾ ᱮᱨᱯᱚᱨᱮ ᱧᱮᱞ ᱢᱟᱵᱚᱱ ᱡᱮ ᱟᱵᱚ ᱵᱤᱱᱛᱤ ᱵᱷᱟᱹᱠᱛᱤ ᱨᱮᱵᱚᱱ ᱟᱸᱡᱚᱢᱮᱜᱼᱟ ᱡᱮ ᱴᱷᱟᱹᱠᱩᱨ ᱴᱷᱟᱹᱠᱨᱟᱹᱱᱟᱜ ᱤᱭᱟᱹ ᱠᱷᱚᱱ ᱟᱵᱚ ᱵᱚᱱ ᱵᱮᱱᱟᱣ ᱮᱱᱟ᱾ ᱚᱨᱛᱷᱟᱛ ᱴᱷᱟᱹᱠᱨᱟᱹᱱ ᱡᱚᱠᱷᱚᱱ ᱚᱱᱮ ᱢᱮᱱᱮᱫ ᱮᱲᱮ ᱦᱟᱥᱟ, ᱯᱚᱧᱪᱚᱵᱷᱩᱛ, ᱠᱷᱤᱛᱤ ᱚᱯ ᱛᱮᱡᱽ ᱢᱩᱨᱩᱫ ᱵᱚᱢ, ᱦᱮᱸ? ᱛᱮ ᱚᱱᱟ ᱟᱭᱟᱜ ᱦᱚᱲᱢᱚ ᱠᱷᱚᱱ ᱜᱷᱟᱥᱟᱣ ᱤᱭᱟᱹ ᱠᱟᱛᱮ ᱴᱷᱟᱹᱠᱩᱨᱮ ᱦᱚᱦᱚ ᱟᱫᱮ, ᱩᱱᱤ ᱚᱸᱰᱮ ᱡᱤᱣᱤ ᱪᱟᱞ ᱟᱫᱮ ᱠᱷᱟᱱ, ᱚᱱᱟ ᱥᱟᱹᱨᱤ ᱮᱢ ᱠᱮᱫ ᱠᱷᱟᱱ, ᱟᱛᱢᱟ ᱡᱚᱠᱷᱚᱱᱮ ᱮᱢ ᱠᱮᱜᱼᱟ, ᱥᱳᱞ ᱮᱢ ᱠᱮᱫᱟ, ᱜᱚᱰᱞᱤ ᱯᱟᱨᱴ ᱡᱟᱦᱟᱸ, ᱤᱥᱥᱚᱨᱤᱭᱚ ᱩᱯᱟᱫᱟᱱ, ᱜᱚᱰ ᱯᱟᱨᱴᱤᱠᱮᱞ ᱡᱟᱦᱟᱸ ᱠᱚ ᱢᱮᱛᱟᱜ ᱠᱟᱱ, ᱤᱥᱥᱚᱨᱤᱭᱚ ᱩᱯᱟᱫᱟᱱ, ᱚᱱᱟ ᱮᱢ ᱠᱟᱜ ᱠᱷᱟᱱ ᱜᱮ ᱚᱱᱟ ᱫᱚ ᱥᱟᱹᱨᱤ ᱡᱤᱱᱤᱥ, ᱚᱱᱟ ᱫᱚ ᱠᱷᱚᱭ ᱵᱚᱭ ᱵᱟᱹᱱᱩᱜᱼᱟ᱾ ᱦᱮᱸ ᱥᱮ ᱵᱟᱝ? ᱱᱚᱣᱟ ᱦᱟᱥᱟ, ᱱᱚᱣᱟ ᱯᱚᱧᱪᱚᱵᱷᱩᱛ, ᱱᱚᱣᱟ ᱨᱮᱱᱟᱜ ᱫᱚ ᱠᱷᱚᱭ ᱵᱚᱭ ᱢᱮᱱᱟᱜᱼᱟ ᱥᱮ? ᱦᱮᱸ, ᱦᱮᱸ, ᱦᱮᱸ᱾ ᱠᱤᱱᱛᱩ ᱥᱟᱹᱨᱤ ᱫᱚ ᱥᱟᱹᱨᱤ ᱜᱮ ᱛᱟᱦᱮᱱᱟ᱾ ᱟᱪᱪᱷᱟ᱾ ᱚᱨᱛᱷᱟᱛ ᱡᱤᱣᱤ᱾ ᱟᱪᱪᱷᱟ, ᱡᱤᱣᱤ ᱜᱚᱢᱠᱮ, ᱡᱟᱦᱟᱸ᱾ ᱤᱧ ᱢᱤᱫᱴᱟᱝ ᱠᱟᱛᱷᱟᱧ ᱞᱟᱹᱭ ᱞᱮᱜᱮ᱾ ᱤᱧᱟᱹᱜ ᱱᱚᱣᱟ ᱠᱟᱛᱷᱟ ᱥᱮ ᱱᱚᱣᱟ ᱩᱭᱦᱟᱹᱨ ᱱᱚᱣᱟ ᱠᱷᱟᱹᱛᱤᱨ ᱜᱮ ᱥᱤᱨᱡᱟᱹᱣ ᱠᱟᱱᱟ ᱡᱮ ᱟᱵᱚᱨᱮᱱ ᱦᱚᱲ ᱟᱵᱚᱣᱟᱜ ᱠᱟᱛᱷᱟ ᱟᱵᱚ ᱛᱮᱜᱮ ᱵᱟᱵᱚᱱ ᱵᱩᱡᱽ ᱮᱫᱟ᱾ ᱚᱱᱟ ᱠᱷᱟᱹᱛᱤᱨ ᱛᱮ ᱵᱚᱸᱜᱟ ᱵᱩᱨᱩ ᱪᱮᱛᱟᱱ ᱨᱮ ᱡᱩᱫᱤ ᱯᱟᱹᱛᱭᱟᱹᱣ ᱠᱟᱛᱮ ᱵᱚᱸᱜᱟ ᱵᱩᱨᱩ ᱫᱚᱵᱚᱱ ᱨᱚᱲ ᱦᱚᱪᱚ ᱠᱚᱣᱟ, ᱛᱟᱦᱚᱞᱮ ᱤᱧ ᱞᱤᱧ ᱱᱤᱥᱪᱚᱭ ᱠᱤᱪᱷᱩ ᱨᱮᱦᱚᱸ ᱠᱚ ᱥᱚᱪᱮᱛᱚᱱᱚᱜᱼᱟ ᱢᱮᱱᱛᱮ ᱤᱧᱤᱧ ᱩᱭᱦᱟᱹᱨ ᱠᱟᱛᱮ ᱜᱮ ᱱᱚᱣᱟᱧ ᱩᱭᱦᱟᱹᱨ ᱠᱟᱫ ᱛᱟᱵᱚᱱᱟ᱾ ᱱᱚᱣᱟ ᱩᱭᱦᱟᱹᱨ ᱥᱚᱴᱷᱤᱠᱟ ᱥᱮ ᱵᱷᱩᱞᱟ, ᱟᱫᱚ ᱟᱯᱮ ᱵᱤᱪᱟᱹᱨ ᱵᱤᱥᱞᱮᱥᱚᱱ ᱠᱟᱛᱮ ᱧᱮᱞ ᱛᱟᱵᱚᱱ ᱯᱮ ᱜᱚᱢᱠᱮ᱾ ᱵᱟᱝ, ᱱᱚᱣᱟ ᱛᱚ ᱥᱚᱴᱷᱤᱠ ᱠᱟᱱ ᱜᱮᱭᱟ, ᱱᱚᱣᱟ ᱛᱚ ᱢᱮᱱᱟᱜ ᱜᱮ ᱛᱟᱵᱚᱱᱟ ᱥᱮ, ᱟᱵᱚ ᱛᱚ ᱥᱟᱞ ᱠᱮ ᱥᱟᱞ ᱵᱟᱦᱟ ᱨᱮᱵᱚᱱ ᱦᱚᱦᱚ ᱟᱠᱚ ᱠᱟᱱᱟ ᱥᱮ᱾ ᱮᱠᱫᱚᱢ᱾ ᱦᱮᱸ᱾ ᱱᱚᱣᱟ ᱫᱚ ᱢᱮᱱᱟᱜ ᱜᱮ ᱛᱟᱵᱚᱱᱟ ᱥᱮ᱾ ᱟᱨ ᱥᱟᱹᱨᱤ ᱫᱷᱚᱨᱚᱢ ᱨᱮᱭᱟᱜ ᱫᱚ ᱠᱷᱚᱭ ᱵᱚᱭ ᱵᱟᱹᱱᱩᱜᱼᱟ, ᱦᱟᱱᱮ ᱥᱮᱫᱟᱭ ᱛᱤᱥ ᱮᱦᱚᱵ ᱟᱠᱟᱱ ᱚᱱᱠᱟ ᱜᱮ ᱪᱟᱞᱟᱜ ᱠᱟᱱᱟ᱾ ᱱᱚᱰᱮ ᱜᱮ ᱱᱚᱜᱼᱚᱭ ᱮᱱ ᱦᱤᱞᱳᱜ ᱜᱮ ᱢᱮᱱᱟᱜᱼᱟ᱾ ᱫᱷᱚᱨᱚᱢ, ᱱᱚᱣᱟ ᱫᱷᱟᱹᱨᱛᱤ ᱨᱮ ᱫᱷᱚᱨᱚᱢ ᱨᱮᱭᱟᱜ ᱢᱩᱞ ᱡᱟᱦᱟᱸ ᱡᱚᱥ, ᱚᱱᱟ ᱜᱮ ᱦᱩᱭᱩᱜ ᱠᱟᱱᱟ ᱥᱟᱹᱨᱤ ᱯᱟᱸᱡᱟ, ᱡᱟᱦᱟᱸ ᱧᱩᱛᱩᱢ ᱠᱟᱛᱮ ᱜᱮ ᱦᱩᱭ ᱦᱚᱪᱚᱱᱟ᱾ ᱦᱮᱸ, ᱦᱮᱸ, ᱦᱮᱸ᱾ ᱯᱨᱤᱛᱷᱤᱵᱤ ᱨᱮ ᱡᱟᱦᱟᱸ ᱧᱩᱛᱩᱢ ᱠᱟᱛᱮ ᱜᱮ ᱫᱷᱚᱨᱚᱢ ᱛᱟᱦᱮᱸ ᱦᱚᱪᱚᱱᱟ, ᱱᱚᱣᱟ ᱨᱮᱱᱟᱜ ᱟᱞᱴᱤᱢᱮᱴ ᱜᱳᱞ, ᱡᱟᱦᱟᱸ ᱚᱣᱟᱱ ᱮᱱᱰ ᱚᱱᱞᱤ ᱟᱞᱴᱤᱢᱮᱴ ᱜᱳᱞ, ᱚᱱᱟ ᱫᱚ ᱦᱩᱭᱩᱜ ᱠᱟᱱᱟ ᱥᱟᱨᱪᱤᱝ ᱯᱷᱚᱨ ᱴᱨᱩᱛᱷ, ᱥᱟᱹᱨᱤ ᱯᱤᱪᱷᱟᱹ᱾ ᱥᱟᱹᱨᱤ ᱯᱟᱸᱡᱟ ᱜᱮ ᱦᱩᱭᱩᱜ ᱠᱟᱱᱟ ᱫᱷᱚᱨᱚᱢ ᱨᱮᱭᱟᱜ ᱢᱩᱞ ᱤᱭᱟᱹ, ᱞᱚᱠᱠᱷᱚ᱾ ᱠᱟᱨᱚᱱ ᱱᱚᱣᱟ ᱮᱲᱮ ᱥᱟᱝ ᱥᱟᱹᱨᱤ ᱢᱮᱥᱟ ᱠᱟᱛᱮ ᱱᱚᱣᱟ ᱫᱷᱟᱹᱨᱛᱤ ᱫᱚ ᱥᱤᱨᱡᱟᱹᱣ ᱢᱮᱱᱟᱜᱼᱟ᱾ ᱮᱱ ᱪᱮᱫ ᱢᱮᱱᱫᱟ? ᱪᱟᱣᱞᱮ ᱫᱚ ᱮᱥᱮᱫ ᱛᱟᱦᱮᱱᱟ ᱦᱮᱲᱮ ᱛᱮ, ᱥᱩᱱᱩᱢ ᱫᱚ ᱫᱟᱯᱟᱞ ᱛᱮ ᱮᱥᱮᱫ ᱛᱟᱦᱮᱱᱟ ᱠᱟᱲᱮ ᱛᱮ, ᱥᱟᱹᱨᱤ ᱚᱱᱠᱟ ᱮᱥᱮᱫ ᱢᱮᱱᱟᱜᱼᱟ ᱮᱲᱮ ᱛᱮ᱾ ᱮᱲᱮ ᱫᱚ ᱦᱩᱭᱩᱜ ᱠᱟᱱᱟ ᱪᱚᱠᱟ ᱟᱨ ᱥᱟᱹᱨᱤ ᱫᱚ ᱦᱩᱭᱩᱜ ᱠᱟᱱᱟ ᱫᱟᱹᱞ᱾ ᱱᱚᱰᱮ ᱫᱚ ᱯᱟᱣᱟᱨ ᱚᱯᱷ ᱡᱟᱨᱢᱤᱱᱮᱥᱚᱱ ᱢᱮᱱᱟᱜᱼᱟ᱾ ᱱᱚᱣᱟ ᱫᱚ ᱦᱟᱨᱟᱜᱼᱟ, ᱵᱩᱨᱩᱜᱼᱟ, ᱱᱚᱣᱟ ᱫᱚ ᱵᱟᱝ ᱟᱫᱚᱜᱼᱟ, ᱪᱚᱠᱟᱜ ᱫᱚ ᱥᱮᱭᱟᱜᱼᱟ᱾ ᱠᱟᱨᱚᱱ ᱤᱛᱟᱹ ᱫᱚ ᱵᱟᱝ ᱤᱭᱟᱹᱜᱼᱟ, ᱫᱟᱹᱞ ᱫᱚ ᱵᱟᱝ ᱥᱮᱭᱟᱜᱼᱟ, ᱚᱱᱟ ᱫᱚ ᱫᱟᱨᱮᱜᱼᱟ᱾ ᱚᱱᱟᱨᱮ ᱥᱤᱨᱡᱟᱹᱣ ᱫᱟᱲᱮ ᱢᱮᱱᱟᱜᱼᱟ᱾